ᱟᱫᱚ ᱵᱟᱠᱚ ᱮᱢ ᱠᱟᱜ ᱞᱮᱭᱟ᱾ ᱛᱮᱦᱮᱧ ᱚᱠᱚᱭ ᱛᱟᱦᱮᱸ ᱞᱮᱱᱟᱭ, ᱩᱱᱠᱩ ᱱᱩᱱᱩ ᱠᱚ ᱮᱢ ᱠᱟᱜ ᱠᱚᱣᱟ᱾ ᱵᱟᱠᱚ ᱮᱢ ᱠᱟᱜ ᱞᱮᱭᱟ, ᱢᱚᱥᱟ ᱫᱚᱠᱚ ᱵᱟᱠᱚ ᱮᱢ ᱠᱟᱜ ᱞᱮᱭᱟ, ᱥᱤᱠᱲᱤᱡ ᱢᱟ ᱥᱤᱠᱲᱤᱡ ᱠᱚ ᱜᱮᱨ ᱟᱠᱟᱫ ᱞᱮᱭᱟ᱾ ᱚᱠᱚᱭ ᱪᱚ ᱵᱟᱠᱚ ᱥᱩᱵᱤᱫᱷᱟ ᱠᱟᱜ ᱞᱮᱭᱟ, ᱪᱮᱫ ᱦᱚᱸ ᱵᱟᱝᱟ᱾ ᱜᱚᱡ ᱞᱮᱠᱷᱟᱱ ᱚᱲᱟᱜ ᱨᱮᱜᱮ ᱞᱮ ᱜᱚᱡ ᱠᱚᱣᱟ᱾ ᱚᱲᱟᱜ ᱞᱮ ᱜᱚᱡ ᱠᱚᱣᱟ, ᱪᱮᱫ ᱟᱫᱚ ᱱᱚᱰᱮ ᱞᱮ ᱜᱚᱡ ᱠᱚᱣᱟ? ᱟᱞᱮ ᱢᱟ ᱚᱲᱟᱜ ᱞᱮ ᱛᱟᱦᱮᱱᱟ, ᱪᱮᱫ ᱠᱷᱟᱹᱛᱤᱨ ᱠᱚ ᱦᱚᱦᱚ ᱠᱟᱜ ᱞᱮᱭᱟ? ᱟᱞᱮ ᱦᱤᱡᱩᱜ ᱦᱚᱲ ᱠᱟᱱᱟᱞᱮ ᱵᱟᱝ? ᱟᱞᱮ ᱢᱟ ᱦᱤᱡᱩᱜ ᱦᱚᱲ ᱢᱟᱞᱮ ᱵᱟᱝ ᱠᱟᱱᱟ, ᱟᱞᱮ ᱦᱮᱸ, ᱦᱚᱦᱚ ᱫᱚᱠᱚ ᱦᱚᱦᱚ ᱠᱮᱫ ᱯᱮᱭᱟ᱾ ᱟᱨᱦᱚᱸ ᱪᱮᱫ ᱠᱚ ᱢᱮᱛᱟᱫ ᱯᱮᱭᱟ? ᱢᱮᱛᱟ ᱞᱮ ᱠᱟᱱᱟ ᱠᱚ, ᱚᱲᱟᱜ ᱨᱮᱯᱮ ᱜᱚᱡ ᱞᱮᱱᱠᱷᱟᱱ ᱟᱞᱮ ᱚᱠᱚᱭ ᱦᱚᱸ ᱵᱟᱠᱚ ᱥᱩᱵᱤᱫᱷᱟ ᱯᱮᱭᱟ᱾ ᱦᱳᱭ, ᱟᱞᱮ ᱱᱚᱰᱮ ᱯᱮ ᱜᱚᱡ ᱞᱮᱱᱠᱷᱟᱱ ᱫᱚ ᱡᱚᱛᱚ ᱠᱚ ᱥᱩᱵᱤᱫᱷᱟ ᱯᱮᱭᱟ᱾ ᱚᱱᱮ ᱚᱱᱠᱟ ᱠᱚ ᱞᱟᱹᱭᱟᱫ ᱞᱮᱭᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱧᱮᱞᱟ ᱛᱮᱦᱮᱧᱟᱜ ᱠᱷᱚᱵᱚᱨ᱾ ᱪᱟᱞᱟᱣᱮᱱ ᱤᱝᱨᱮᱡᱤ ᱢᱟᱹᱦᱤᱛ 24 ᱚᱠᱴᱳᱵᱚᱨ 2024 ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮ ᱢᱤᱫ ᱪᱤᱛᱟᱹᱨ ᱧᱮᱞ ᱞᱮᱱ ᱛᱟᱦᱮᱸᱫ, ᱢᱮᱱᱫᱚ ᱥᱩᱵᱨᱚᱛ ᱢᱩᱨᱢᱩ, ᱡᱟᱦᱟᱸᱭ ᱵᱤᱨ ᱵᱟᱦᱟ ᱞᱟᱭᱤᱵᱷ ᱨᱮᱱ ᱚᱱᱚᱨ ᱢᱮᱱᱟᱜ ᱠᱤᱱᱟ, ᱱᱩᱠᱤᱱᱟᱜ ᱢᱤᱫ ᱵᱷᱤᱰᱤᱭᱳ ᱧᱮᱞᱚᱜᱚᱜ ᱠᱟᱱ ᱛᱟᱦᱮᱸᱫ, ᱡᱟᱦᱟᱸ ᱨᱮ ᱥᱟᱱᱟᱢ ᱫᱤᱥᱚᱢ ᱦᱚᱲ ᱵᱚᱱ ᱧᱮᱞᱮᱫ ᱛᱟᱦᱮᱸᱫ᱾ ᱱᱚᱣᱟ ᱡᱟᱦᱟᱸ 24 ᱚᱠᱴᱳᱵᱚᱨ 2024 ᱢᱮᱱᱫᱚ ᱡᱟᱦᱟᱸ ᱢᱮᱱᱟᱜᱼᱟ, ᱱᱚᱣᱟ ᱠᱚ ᱥᱩᱨᱚᱠᱠᱷᱤᱛᱚ ᱛᱟᱦᱮᱱ ᱞᱟᱹᱜᱤᱫ ᱛᱮ ᱥᱚᱨᱠᱟᱨ ᱢᱤᱫ ᱟᱹᱱᱤᱵᱷᱟᱹᱵᱤ ᱞᱮᱫ ᱛᱟᱦᱮᱸᱫ, ᱡᱤᱨᱳ ᱠᱟᱡᱩᱣᱟᱞᱤᱴᱤ ᱛᱮ ᱪᱮᱫ ᱞᱮᱠᱟᱨᱮ ᱥᱟᱱᱟᱢ ᱦᱚᱲᱟᱜ ᱫᱷᱚᱱ ᱡᱤᱵᱚᱱ ᱵᱟᱝ ᱠᱷᱚᱭ ᱠᱷᱚᱛᱤᱜᱼᱟ, ᱱᱟᱯᱟᱭ ᱛᱮ ᱛᱟᱦᱮᱱᱟ, ᱥᱩᱨᱚᱠᱠᱷᱤᱛᱚ ᱛᱟᱦᱮᱱᱟ᱾ ᱚᱱᱟ ᱠᱷᱟᱹᱛᱤᱨ ᱛᱮ ᱦᱚᱲ ᱦᱚᱯᱚᱱ ᱠᱚᱵᱚᱱ ᱧᱮᱞ ᱞᱮᱫ ᱠᱚ ᱛᱟᱦᱮᱸᱫ, ᱢᱤᱫ ᱥᱠᱩᱞ ᱠᱚᱞᱮᱡᱽ ᱠᱚᱨᱮ ᱠᱚ ᱤᱭᱟᱹ ᱞᱮᱫ ᱠᱚᱣᱟ, ᱨᱤᱞᱤᱯ ᱠᱮᱱᱫᱨᱚ ᱵᱮᱱᱟᱣ ᱠᱟᱛᱮ ᱚᱸᱰᱮ ᱥᱟᱱᱟᱢ ᱞᱮᱠᱟᱱᱟᱜ ᱡᱚᱜᱟᱣ ᱠᱚ ᱫᱚᱦᱚᱭᱮᱫ ᱠᱚ ᱛᱟᱦᱮᱸᱫ ᱟᱨ ᱡᱚᱢ ᱧᱩᱣᱟᱜ ᱵᱮᱵᱚᱥᱛᱷᱟ ᱥᱟᱱᱟᱢ ᱞᱮᱠᱟ ᱥᱚᱨᱠᱟᱨᱮ ᱥᱟᱦᱟᱡᱽᱡᱚ ᱮᱢ ᱞᱮᱫ ᱛᱟᱦᱮᱸᱫ᱾ ᱡᱟᱦᱟᱸ ᱨᱮᱵᱚᱱ ᱧᱮᱞ ᱫᱟᱲᱮᱭᱟᱜ ᱠᱟᱱᱟ, ᱱᱤᱛᱚᱜᱟᱜ ᱢᱤᱫᱴᱟᱝ ᱦᱩᱰᱤᱧ ᱠᱚᱱᱴᱨᱳᱵᱷᱟᱨᱥᱤ ᱱᱚᱰᱮ ᱧᱮᱞᱚᱜᱚᱜ ᱠᱟᱱᱟ, ᱢᱤᱫ ᱪᱤᱛᱟᱹᱨ ᱧᱮᱞᱚᱜᱚᱜ ᱠᱟᱱᱟ, ᱥᱩᱵᱨᱚᱛ ᱢᱩᱨᱢᱩ ᱱᱤᱛᱚᱜ ᱡᱮᱞ ᱨᱮ᱾ ᱢᱮᱱᱫᱚ ᱥᱩᱵᱨᱚᱛ ᱢᱩᱨᱢᱩᱣᱟᱜ ᱡᱟᱦᱟᱸ FIR ᱮᱛᱚᱞᱟ ᱢᱤᱫᱴᱟᱝ ᱧᱮᱞᱚᱜᱚᱜ ᱠᱟᱱᱟ, ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱚᱯᱩᱨ ᱵᱚᱱᱚᱛ ᱨᱮᱱᱟᱝ ᱡᱷᱟᱴᱤᱜᱚᱲᱟ GP ᱨᱤᱱᱤᱡ ᱥᱚᱨᱯᱚᱸᱪ ᱡᱟᱦᱟᱸ ᱵᱩᱫᱷᱤᱭᱟᱹ ᱢᱩᱨᱢᱩ ᱜᱚᱢᱠᱮ ᱛᱤᱠᱤᱱᱟᱜ ᱢᱤᱫ FIR ᱧᱮᱞᱚᱜᱚᱜ ᱠᱟᱱᱟ᱾ ᱢᱮᱱᱫᱚ ᱨᱟᱥᱜᱳᱵᱤᱱᱫᱚᱯᱩᱨ ᱛᱷᱟᱱᱟ ᱨᱮ ᱢᱤᱫ FIR ᱠᱤᱱ ᱮᱢ ᱟᱠᱟᱫᱼᱟ ᱢᱚᱬᱮ ᱦᱚᱲᱟᱝ ᱧᱩᱛᱩᱢ ᱛᱮ᱾ ᱢᱮᱱᱫᱚ ᱚᱱᱟᱨᱮ ᱡᱟᱦᱟᱸ ᱵᱤᱨ ᱵᱟᱦᱟ ᱞᱟᱭᱤᱵᱷ ᱨᱤᱱᱤᱡ ᱚᱱᱚᱨ ᱥᱩᱵᱨᱚᱛ ᱢᱩᱨᱢᱩ ᱛᱤᱠᱤᱱᱟᱜ ᱧᱩᱛᱩᱢ ᱛᱟᱦᱮᱸ ᱠᱟᱱᱟ᱾ ᱟᱨ ᱥᱤᱫᱷᱟᱹ ᱟᱵᱚᱣᱟᱜ ᱯᱷᱳᱱ ᱞᱟᱭᱤᱱ ᱨᱮ ᱡᱚᱯᱲᱟᱣ ᱢᱮᱱᱟᱭᱟ ᱥᱩᱵᱨᱚᱛ ᱠᱩᱢᱟᱨ ᱢᱩᱨᱢᱩ, ᱢᱮᱱᱫᱚ ᱵᱤᱨ ᱵᱟᱦᱟ ᱞᱟᱭᱤᱵᱷ ᱨᱤᱱᱤᱡ ᱚᱱᱚᱨ, ᱥᱤᱫᱷᱟᱹ ᱩᱱᱤ ᱥᱟᱞᱟᱜ ᱠᱟᱛᱷᱟ ᱵᱚᱱ ᱦᱟᱛᱟᱣᱟ᱾ ᱟᱨ ᱜᱚᱢᱠᱮ, ᱡᱟᱦᱟᱸ ᱪᱤᱛᱟᱹᱨ ᱢᱤᱫ ᱧᱮᱞᱚᱜᱚᱜ ᱠᱟᱱᱟ, ᱵᱟᱝᱟ ᱱᱤᱛᱚᱜᱟᱜ ᱥᱚᱢᱚᱭ ᱨᱮ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮ ᱟᱹᱵᱤᱱᱟᱜ ᱧᱩᱛᱩᱢ ᱛᱮ ᱢᱤᱫ FIR ᱧᱮᱞᱚᱜᱚᱜ ᱠᱟᱱᱟ, ᱢᱮᱱᱫᱚ ᱨᱟᱥᱜᱳᱵᱤᱱᱫᱚᱯᱩᱨ ᱛᱷᱟᱱᱟ ᱨᱮ ᱢᱤᱫ FIR ᱧᱮᱞᱚᱜᱚᱜ ᱠᱟᱱᱟ᱾ ᱜᱚᱢᱠᱮ, ᱱᱚᱣᱟ ᱪᱮᱫ ᱞᱮᱠᱟ, ᱛᱤᱱᱟᱹᱜ ᱥᱟᱹᱨᱤ ᱛᱤᱱᱟᱹᱜ ᱠᱷᱟᱹᱞᱤ, ᱱᱚᱣᱟ ᱪᱮᱛᱟᱱ ᱨᱮ ᱠᱷᱟᱹᱞᱤ ᱱᱟᱥᱮᱱᱟᱜ ᱠᱟᱛᱷᱟ ᱵᱤᱱ ᱫᱚᱦᱚᱭᱟ᱾ ᱥᱟᱱᱟᱢ ᱠᱚ ᱡᱚᱦᱟᱨ᱾ ᱢᱮᱱᱠᱷᱟᱱ ᱛᱮᱦᱮᱧ ᱡᱟᱦᱟᱸ ᱤᱧᱟᱹᱜ ᱧᱩᱛᱩᱢ ᱨᱮ FIR ᱧᱮᱞᱚᱜ ᱠᱟᱱᱟ ᱨᱟᱥᱜᱳᱵᱤᱱᱫᱚᱯᱩᱨ ᱛᱷᱟᱱᱟ ᱨᱮ, ᱡᱟᱦᱟᱸ ᱪᱟᱞᱟᱣᱮᱱ 25 ᱛᱟᱹᱨᱤᱠᱷ ᱦᱤᱞᱳᱜ ᱢᱤᱫᱴᱤᱡ ᱱᱤᱭᱩᱡᱽ ᱠᱚᱵᱷᱚᱨ ᱞᱮᱱ ᱛᱟᱦᱮᱸᱫ, ᱡᱟᱦᱟᱸ ᱡᱷᱟᱴᱤᱜᱚᱲᱟ ᱯᱚᱧᱪᱟᱭᱮᱛ ᱨᱮ ᱡᱟᱦᱟᱸ ᱚᱱᱟ ᱵᱟᱛᱭᱟ ᱫᱟᱱᱟ ᱤᱫᱤ ᱠᱟᱛᱮ 24-25 ᱡᱟᱦᱟᱸ ᱞᱮᱠᱟ ᱠᱚ ᱦᱚᱲ ᱠᱚ ᱤᱫᱤ ᱞᱮᱫ ᱠᱚ ᱛᱟᱦᱮᱸᱫ ᱵᱟᱛᱭᱟ ᱥᱛᱷᱚᱲᱤ ᱛᱮ, ᱠᱤᱪᱷᱤ ᱜᱟᱱ ᱦᱚᱲ ᱫᱚ ᱡᱚᱢ ᱵᱟᱠᱚ ᱧᱟᱢ ᱞᱮᱜᱼᱟ᱾ ᱚᱱᱟ ᱠᱷᱟᱹᱛᱤᱨ ᱛᱮ ᱤᱧ ᱴᱷᱮᱱ ᱢᱤᱫᱴᱤᱡ ᱦᱚᱲ ᱵᱷᱤᱰᱤᱭᱳ ᱯᱳᱥᱴ ᱠᱮᱜᱼᱟ ᱟᱨ ᱤᱧ ᱠᱚᱞ ᱠᱟᱛᱮ ᱤᱧ ᱠᱩᱞᱤ ᱠᱮᱫᱮᱭᱟ, "ᱱᱚᱣᱟ ᱫᱚ ᱚᱠᱟ ᱨᱮᱱᱟᱜ ᱠᱟᱱᱟ, ᱰᱤᱴᱮᱞᱥ ᱠᱟᱹᱴᱤᱡ ᱵᱤᱱ ᱞᱟᱹᱭᱟᱹᱧᱟ?" ᱟᱫᱚ ᱩᱱᱤ ᱰᱤᱴᱮᱞᱥ ᱤᱧᱮ ᱞᱟᱹᱭ ᱟᱹᱫᱤᱧᱟ, ᱵᱟᱝ, ᱱᱚᱣᱟ ᱫᱚ ᱡᱷᱟᱴᱤᱜᱚᱲᱟ ᱯᱚᱧᱪᱟᱭᱮᱛ ᱪᱮᱫ ᱟᱹᱛᱩ ᱱᱟᱧ ᱦᱤᱲᱤᱧ ᱠᱮᱜᱼᱟ᱾ ᱚᱱᱟ ᱟᱹᱛᱩ ᱨᱮᱱᱟᱜ ᱠᱟᱱᱟ᱾ ᱟᱫᱚ ᱤᱧ ᱚᱱᱠᱟ ᱜᱤᱧ ᱨᱤᱯᱳᱨᱴᱤᱝ ᱠᱮᱜᱼᱟ᱾ ᱚᱱᱟ ᱥᱟᱶᱛᱮ ᱵᱟᱛᱭᱟ ᱫᱟᱱᱟ ᱨᱮᱱᱟᱜ ᱢᱤᱫᱴᱤᱡ ᱵᱷᱤᱰᱤᱭᱳ ᱞᱚᱝ ᱵᱟᱠᱷᱨᱟᱛᱮ, ᱵᱟᱛᱭᱟ ᱫᱟᱱᱟ ᱵᱟᱠᱷᱨᱟᱛᱮ ᱚᱠᱟ ᱚᱠᱟ ᱠᱚᱨᱮ ᱪᱮᱫ ᱞᱮᱠᱟ ᱛᱟᱦᱮᱸ ᱞᱮᱱ ᱛᱟᱦᱮᱸᱫ ᱵᱟᱛᱭᱟ ᱫᱟᱱᱟ ᱨᱮᱱᱟᱜ ᱯᱨᱚᱵᱷᱟᱵᱽ, ᱚᱱᱟ ᱠᱚᱦᱚᱸ ᱞᱟᱹᱭ ᱦᱩᱭᱮᱱᱟ᱾ ᱟᱨ ᱚᱱᱟ ᱥᱟᱶᱛᱮ ᱚᱱᱟ ᱵᱷᱤᱰᱤᱭᱳ ᱨᱤᱧ ᱞᱟᱹᱭ ᱞᱮᱫ ᱛᱟᱦᱮᱸᱫ ᱡᱮ ᱡᱟᱦᱟᱸ ᱞᱮᱠᱟ ᱥᱚᱨᱠᱟᱨ ᱯᱟᱦᱴᱟ ᱠᱷᱚᱱᱟᱜ ᱡᱟᱦᱟᱸ ᱛᱤᱱᱟᱹᱜ ᱴᱟᱠᱟ ᱦᱤᱡᱩᱜ ᱠᱟᱱᱟ, ᱚᱱᱟ ᱴᱟᱠᱟ ᱚᱠᱟᱜ ᱠᱟᱱᱟ? ᱡᱟᱦᱟᱸᱭ ᱟᱹᱫᱤᱵᱟᱹᱥᱤ ᱜᱟᱛᱟᱠ ᱨᱤᱱ ᱦᱚᱲ, ᱮᱴᱟᱜ ᱜᱟᱛᱟᱠ ᱨᱤᱱ ᱦᱚᱲ ᱠᱚ ᱛᱮᱦᱮᱧ ᱡᱚᱢ ᱵᱟᱠᱚ ᱧᱟᱢᱮᱜᱼᱟ᱾ ᱢᱮᱱᱠᱷᱟᱱ ᱥᱳᱥᱟᱞ ᱢᱤᱰᱤᱭᱟ ᱨᱮ ᱱᱚᱝᱠᱟᱱᱟᱜ ᱵᱷᱤᱰᱤᱭᱳ ᱦᱚᱸ ᱟᱹᱰᱤ ᱜᱟᱱ ᱵᱷᱟᱭᱨᱟᱞ ᱟᱹᱪᱩᱨᱚᱜ ᱠᱟᱱ ᱛᱟᱦᱮᱸᱫ, ᱡᱟᱦᱟᱸ ᱡᱚᱢ ᱵᱟᱠᱚ ᱧᱟᱢᱮᱫ ᱛᱟᱦᱮᱸᱫ᱾ ᱡᱚ ᱡᱟᱦᱟᱸ ᱮᱢᱟ ᱠᱚ ᱠᱟᱱᱟ ᱠᱚ 5 ᱜᱨᱟᱢ, 10 ᱜᱨᱟᱢ ᱡᱟᱦᱟᱸ ᱛᱟᱵᱮᱱ ᱠᱚ ᱮᱢᱟ ᱠᱚ ᱠᱟᱱᱟ, ᱢᱮᱱᱠᱷᱟᱱ ᱱᱚᱣᱟ ᱫᱚ ᱯᱩᱨᱟᱹ ᱩᱰᱤᱥᱟ ᱯᱚᱱᱚᱛ ᱨᱮᱱᱟᱜ ᱠᱟᱛᱷᱟ ᱨᱚᱲ ᱞᱮᱱ ᱛᱟᱦᱮᱸᱫ᱾ ᱤᱧ ᱧᱩᱛᱩᱢ ᱨᱮ ᱢᱤᱛᱷᱭᱟ ᱚᱵᱷᱤᱡᱳᱜᱽ ᱠᱚ ᱟᱹᱜᱩ ᱟᱠᱟᱫᱼᱟ, ᱡᱟᱦᱟᱸ ᱚᱨᱜᱚᱥ ᱱᱤᱭᱩᱡᱽ ᱨᱮ ᱱᱤᱛᱚᱜ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱡᱮ ᱤᱧ ᱚᱠᱟᱨᱮ ᱜᱚᱡ ᱢᱮᱱᱛᱮ ᱤᱧ ᱞᱟᱹᱭ ᱠᱮᱜᱼᱟ᱾ ᱢᱮᱱᱠᱷᱟᱱ ᱚᱱᱟ ᱵᱷᱤᱰᱤᱭᱳ ᱤᱧᱟᱹᱜ ᱢᱮᱱᱟᱜ ᱛᱤᱧᱟᱹ, ᱡᱟᱦᱟᱸ ᱚᱱᱟ 14 ᱢᱤᱱᱤᱴ 55 ᱥᱮᱠᱮᱱᱰ ᱵᱷᱤᱰᱤᱭᱳ ᱠᱟᱱᱟ, ᱵᱟᱛᱭᱟ ᱫᱟᱱᱟᱛᱮ ᱦᱚᱲ ᱨᱮᱸᱜᱮᱡ ᱛᱮ ᱜᱩᱡᱩᱜ ᱞᱮᱠᱟ᱾ ᱢᱮᱱᱠᱷᱟᱱ ᱛᱷᱟᱢᱵᱱᱮᱞ ᱨᱮᱱᱟᱜ ᱠᱷᱟᱹᱛᱤᱨ ᱛᱮᱭᱟᱨᱟ ᱟᱴᱨᱟᱠᱥᱚᱱ ᱵᱟᱠᱷᱨᱟ᱾ ᱛᱮᱦᱮᱧ ᱚᱱᱟᱨᱮ ᱜᱚᱡ ᱠᱟᱛᱷᱟ ᱜᱮ ᱵᱟᱝ ᱞᱟᱹᱭ ᱠᱟᱱᱟ, ᱢᱮᱱᱠᱷᱟᱱ ᱛᱮᱦᱮᱧ ᱤᱧ ᱧᱩᱛᱩᱢ ᱨᱮ ᱢᱤᱛᱷᱭᱟ ᱚᱵᱷᱤᱡᱳᱜᱽ ᱠᱚ ᱟᱹᱜᱩ ᱟᱠᱟᱫᱼᱟ᱾ ᱠᱟᱹᱴᱤᱡ ᱠᱚ ᱦᱟᱨᱮᱥᱢᱮᱱᱴ ᱤᱧᱟ, ᱤᱧ ᱪᱮᱫ ᱞᱮᱠᱟ ᱞᱟᱛᱟᱨ ᱠᱚ ᱫᱟᱵᱟᱣᱤᱧᱟ, ᱚᱱᱟ ᱨᱮᱱᱟᱜ ᱱᱤᱛᱚᱜ ᱥᱚᱲᱚᱡᱚᱱᱛᱨᱚ ᱪᱟᱞᱟᱜ ᱠᱟᱱᱟ᱾ ᱢᱮᱱᱠᱷᱟᱱ ᱱᱚᱣᱟ ᱫᱚ ᱢᱤᱫᱴᱤᱡ ᱯᱟᱨᱥᱚᱱᱟᱞ ᱨᱟᱹᱜᱤ᱾ ᱢᱮᱱᱠᱷᱟᱱ ᱛᱮᱦᱮᱧ ᱡᱟᱦᱟᱸ ᱛᱤᱱᱟᱹᱜ ᱜᱮ ᱤᱞᱮᱠᱴᱨᱚᱱᱤᱠᱥ ᱢᱤᱰᱤᱭᱟ ᱢᱮᱱᱟᱜᱼᱟ, ᱡᱷᱚᱛᱚ ᱩᱱᱠᱩ ᱜᱚᱫᱤ ᱢᱤᱰᱤᱭᱟ ᱠᱟᱱᱟ ᱠᱚ᱾ ᱛᱮᱦᱮᱧ ᱡᱟᱦᱟᱸ ᱛᱤᱱᱟᱹᱜ ᱜᱮ ᱟᱱᱟᱴ ᱮᱴᱠᱮᱴᱚᱬᱮ ᱟᱹᱫᱤᱵᱟᱹᱥᱤ ᱠᱚᱣᱟᱜ ᱢᱮᱱᱟᱜᱼᱟ, ᱛᱮᱦᱮᱧ ᱚᱱᱟ ᱵᱟᱝ ᱠᱚ ᱨᱟᱠᱟᱵᱟ᱾ ᱫᱟᱜ ᱨᱮᱱᱟᱜ ᱟᱱᱟᱴ ᱥᱮ ᱚᱲᱟᱜ ᱨᱮᱱᱟᱜ ᱟᱱᱟᱴ, ᱡᱟᱦᱟᱸ ᱛᱤᱱᱟᱹᱜ ᱜᱮ ᱟᱱᱟᱴ ᱢᱮᱱᱟᱜᱼᱟ ᱟᱹᱫᱤᱵᱟᱹᱥᱤ ᱠᱚᱣᱟᱜ, ᱵᱟᱝ ᱠᱚ ᱨᱟᱠᱟᱵᱟ᱾ ᱢᱮᱱᱠᱷᱟᱱ ᱛᱮᱦᱮᱧ ᱡᱟᱦᱟᱸ ᱞᱮᱠᱟ ᱟᱹᱵᱤᱱ, ᱡᱟᱦᱟᱸ ᱞᱮᱠᱟ ᱤᱧ ᱠᱚ ᱥᱟᱶᱛᱮ ᱟᱹᱰᱤ ᱟᱭᱢᱟ ᱜᱟᱱ ᱱᱚᱝᱠᱟ ᱜᱮ ᱥᱳᱥᱟᱞ ᱢᱤᱰᱤᱭᱟ ᱠᱚ ᱪᱟᱹᱞᱩ ᱟᱠᱟᱫ, ᱛᱮᱦᱮᱧ ᱟᱹᱫᱤᱵᱟᱹᱥᱤ ᱠᱚᱣᱟᱜ ᱡᱟᱦᱟᱸ ᱟᱱᱟᱴ ᱮᱴᱠᱮᱴᱚᱬᱮ ᱛᱮᱦᱮᱧ ᱞᱳᱠᱚ ᱞᱳᱪᱚᱱ ᱛᱮᱵᱚᱱ ᱟᱹᱜᱩᱭᱮᱫᱼᱟ᱾ ᱟᱫᱚ ᱱᱟᱦᱟᱜ ᱥᱚᱨᱠᱟᱨ ᱵᱤᱨᱩᱫᱷ ᱠᱟᱱᱟ ᱱᱚᱣᱟ ᱫᱚ᱾ ᱡᱮᱦᱮᱛᱩ ᱡᱩᱫᱤ ᱱᱚᱝᱠᱟ ᱡᱩᱫᱤ ᱟᱵᱚ ᱵᱚᱱ ᱟᱹᱜᱩᱭᱟ ᱢᱮᱱᱠᱷᱟᱱ ᱥᱳᱥᱟᱞ ᱢᱤᱰᱤᱭᱟ ᱛᱮ, ᱮᱱᱛᱮ ᱠᱷᱟᱱ ᱫᱚ ᱥᱚᱨᱠᱟᱨ ᱢᱟ ᱯᱩᱨᱟᱹ ᱨᱮᱸᱜᱮᱡ ᱩᱛᱟᱹᱨᱚᱜᱼᱟᱭ᱾ ᱢᱮᱱᱠᱷᱟᱱ ᱛᱮᱦᱮᱧ ᱱᱚᱝᱠᱟᱱᱟᱜ ᱵᱷᱤᱰᱤᱭᱳ ᱤᱧ ᱟᱹᱜᱩ ᱠᱮᱫ ᱠᱷᱟᱱ ᱫᱚ, ᱛᱮᱦᱮᱧ ᱤᱧ ᱧᱩᱛᱩᱢ ᱨᱮ ᱡᱷᱟᱴᱤᱜᱚᱲᱟ ᱯᱚᱧᱪᱟᱭᱮᱛ ᱨᱤᱱᱤᱡ ᱥᱚᱨᱯᱚᱧᱪ ᱵᱩᱫᱷᱤᱭᱟ ᱢᱩᱨᱢᱩ ᱱᱟᱦᱟᱜ FIR ᱮ ᱮᱢ ᱠᱮᱜᱼᱟ᱾ ᱟᱨ ᱥᱳᱥᱟᱞ ᱢᱤᱰᱤᱭᱟ ᱨᱮ ᱯᱩᱨᱟᱹ ᱫᱚᱢᱮ ᱵᱷᱟᱭᱨᱟᱞ ᱠᱟᱫᱤᱧᱟ, ᱵᱟᱝ ᱢᱤᱛᱷᱭᱟ ᱚᱵᱷᱤᱡᱳᱜᱽ᱾ ᱟᱨ ᱚᱱᱟ ᱡᱟᱦᱟᱸ ᱞᱮᱠᱟ ᱠᱮᱥ ᱱᱟᱦᱟᱜ ᱮᱢ ᱟᱠᱟᱫᱼᱟ, FIR ᱱᱟᱦᱟᱜ ᱮᱢ ᱟᱠᱟᱫᱼᱟ, ᱚᱱᱟ ᱚᱞ ᱟᱠᱟᱫᱼᱟᱭ, ᱱᱚᱝᱠᱟ ᱚᱞ ᱟᱠᱟᱫᱼᱟᱭ᱾ ᱢᱮᱱᱠᱷᱟᱱ ᱛᱮᱦᱮᱧ ᱤᱧ ᱜᱚᱡ ᱨᱮᱱᱟᱜ ᱠᱟᱛᱷᱟ ᱵᱟᱹᱧ ᱨᱚᱲ ᱟᱠᱟᱫᱼᱟ, ᱛᱮᱦᱮᱧ ᱜᱚᱡ ᱨᱮᱱᱟᱜ ᱠᱟᱛᱷᱟ ᱚᱞ ᱟᱠᱟᱫᱼᱟᱭ᱾ ᱟᱹᱰᱤ ᱢᱟᱱᱮ ᱚᱥᱚᱢᱵᱷᱚᱵ ᱡᱤᱱᱤᱥ ᱥᱚᱢᱵᱷᱚᱵᱮᱜᱼᱟᱭ᱾ ᱵᱟᱝ, ᱟᱫᱚ ᱥᱤᱫᱷᱟᱹ ᱠᱟᱛᱷᱟ ᱵᱚᱱ ᱢᱮᱱᱟ, ᱢᱮᱱᱫᱚ ᱡᱟᱦᱟᱸ ᱟᱹᱲᱟᱹ ᱥᱮᱱᱴᱮᱱᱥ ᱤᱭᱩᱡᱽ ᱟᱠᱟᱱᱟ ᱛᱷᱟᱢᱵᱱᱮᱞ ᱨᱮ, ᱡᱮ ᱜᱩᱡᱩᱜ ᱞᱮᱠᱟ, ᱜᱩᱡᱩᱜ ᱞᱮᱠᱟ ᱟᱨ ᱜᱚᱡ ᱟᱠᱟᱱ, ᱱᱚᱜᱼᱚᱭ ᱡᱮ ᱵᱟᱨᱭᱟ ᱡᱟᱦᱟᱸ ᱢᱤᱱᱤᱝ ᱢᱮᱱᱟᱜ ᱟᱠᱟᱫᱟ, ᱱᱚᱣᱟ ᱨᱮ ᱦᱚᱭᱛᱳ ᱟᱹᱠᱤᱱᱟᱜ ᱯᱟᱪᱷᱮᱱ ᱵᱩᱡᱷᱟᱹᱣ ᱧᱟᱢᱚᱜ ᱠᱟᱱᱟ, ᱟᱨ ᱵᱟᱵᱚᱱ ᱵᱟᱲᱟᱭ ᱫᱟᱲᱮᱭᱟᱜ ᱠᱟᱱᱟ, ᱛᱮᱦᱮᱧ ᱡᱟᱦᱟᱸ ᱵᱩᱫᱷᱤᱭᱟᱹ ᱢᱩᱨᱢᱩ ᱜᱚᱢᱠᱮ ᱛᱟᱹᱠᱤᱱ ᱡᱟᱦᱟᱸᱭ ᱢᱮᱱᱟᱜ ᱠᱤᱱᱟ ᱡᱷᱟᱴᱤᱜᱚᱲᱟ ᱡᱮᱯᱤ ᱨᱤᱱᱤᱡ ᱥᱚᱨᱯᱚᱧᱪ, ᱟᱨ ᱜᱚᱢᱠᱮ, ᱱᱩᱠᱤᱱᱟᱜ ᱥᱛᱷᱤᱛᱤ ᱪᱮᱫ ᱞᱮᱠᱟ ᱢᱮᱱᱟᱜᱼᱟ? ᱢᱟᱱᱮ ᱱᱩᱠᱤᱱ ᱚᱠᱟ ᱵᱮᱠᱜᱨᱟᱣᱩᱱᱰ ᱠᱷᱚᱱ ᱛᱮᱦᱮᱧ ᱥᱚᱨᱯᱚᱧᱪ ᱠᱤᱱ ᱯᱨᱚᱛᱤᱱᱤᱫᱷᱤᱛᱛᱚᱭᱮᱫ ᱛᱟᱦᱮᱸᱫ? ᱥᱮ ᱱᱩᱠᱤᱱ ᱟᱹᱛᱩ ᱫᱤᱥᱚᱢ ᱨᱮ ᱦᱟᱨᱟ ᱵᱩᱨᱩ ᱠᱟᱛᱮ ᱟᱹᱛᱩ ᱫᱤᱥᱚᱢ ᱨᱮᱱᱟᱜ ᱡᱟᱦᱟᱸ ᱥᱚᱢᱟᱡᱽ ᱨᱮ ᱢᱟᱲᱟᱝ ᱠᱷᱚᱱ ᱠᱤᱱ ᱠᱟᱹᱢᱤ ᱠᱟᱱ ᱛᱟᱦᱮᱸᱫ, ᱥᱮ ᱱᱤᱛᱚᱜ ᱱᱟᱜ ᱥᱤᱫᱷᱟᱹ ᱛᱮᱦᱮᱧ ᱥᱚᱨᱯᱚᱧᱪ ᱫᱟᱲᱮ ᱛᱟᱭᱚᱢ ᱥᱚᱢᱟᱡᱽ ᱨᱮᱱᱟᱜ ᱠᱟᱛᱷᱟ ᱠᱤᱱ ᱩᱭᱦᱟᱹᱨ ᱟᱠᱟᱫ ᱛᱟᱦᱮᱸᱫ? ᱱᱚᱣᱟ ᱟᱹᱵᱤᱱᱟᱜ ᱵᱟᱲᱟᱭ ᱚᱠᱟ ᱞᱮᱠᱟ ᱢᱮᱱᱟᱜ ᱟᱠᱟᱫᱟ? ᱦᱚᱸ, ᱱᱩᱠᱤᱱ ᱫᱚ ᱢᱟᱲᱟᱝ ᱫᱚ ᱪᱟᱹᱠᱨᱤ ᱠᱤᱱ ᱛᱟᱦᱮᱸ ᱞᱮᱱ ᱛᱟᱦᱮᱸᱫ, ᱵᱤᱮᱥᱮᱯᱷ ᱡᱟᱦᱟᱸ ᱵᱚᱱ ᱢᱮᱛᱟᱜ ᱠᱟᱱᱟ, ᱚᱸᱰᱮ ᱠᱷᱚᱱᱟᱜ ᱡᱟᱦᱟᱸ ᱞᱮᱠᱟ ᱟᱹᱣᱨᱤ ᱠᱤᱱ ᱨᱤᱴᱟᱭᱟᱨᱰᱚᱜᱼᱟ᱾ ᱟᱨ ᱟᱹᱠᱤᱱᱟᱜ ᱡᱟᱦᱟᱸ ᱫᱚᱨᱢᱟ ᱵᱚᱱ ᱞᱟᱹᱭᱟ, ᱢᱮᱱᱠᱷᱟᱱ ᱫᱚ 59,100 ᱠᱷᱚᱱ ᱥᱮ ᱛᱤᱱᱟᱹᱜ ᱦᱩᱭᱩᱜᱼᱟ᱾ ᱢᱮᱱᱠᱷᱟᱱ ᱛᱮᱦᱮᱧ ᱚᱸᱰᱮ ᱠᱷᱚᱱᱟᱜ ᱛᱮᱦᱮᱧ ᱨᱟᱡᱽᱱᱤᱛᱤ ᱛᱮ ᱟᱬᱜᱚᱱ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ᱾ ᱢᱮᱱᱠᱷᱟᱱ ᱛᱮᱦᱮᱧ ᱨᱟᱡᱽᱱᱤᱛᱤ ᱟᱬᱜᱚ ᱠᱟᱛᱮ ᱛᱮᱦᱮᱧ ᱠᱤᱱ ᱞᱟᱹᱭᱚᱜ ᱠᱟᱱᱟ, ᱤᱧ ᱢᱤᱫᱴᱤᱡ ᱥᱚᱢᱟᱡᱽ ᱥᱮᱵᱤ, ᱢᱟᱱᱮ ᱥᱚᱢᱟᱡᱽ ᱥᱮᱵᱟ ᱵᱟᱠᱷᱨᱟ᱾ ᱢᱮᱱᱠᱷᱟᱱ ᱛᱮᱦᱮᱧ ᱥᱚᱨᱯᱚᱧᱪᱟᱜ ᱫᱚᱨᱢᱟ ᱦᱩᱭᱩᱜ ᱠᱟᱱᱟ 10,000 ᱴᱟᱠᱟ᱾ ᱢᱮᱱᱠᱷᱟᱱ ᱛᱮᱦᱮᱧ 59,000 ᱵᱟᱹᱜᱤ ᱠᱟᱛᱮ 10,000 ᱛᱮ ᱦᱤᱡᱩᱜ, ᱢᱮᱱᱫᱚ ᱟᱯᱱᱟᱨ ᱞᱮᱠᱟᱱ ᱦᱚᱲ 30,000 ᱴᱟᱠᱟ ᱪᱟᱸᱫᱟ ᱨᱮᱵᱚᱱ ᱠᱟᱢᱟᱣᱮᱫ ᱨᱮᱦᱚᱸ, ᱢᱮᱱᱠᱷᱟᱱ ᱛᱮᱦᱮᱧ ᱵᱟᱵᱚᱱ ᱠᱩᱲᱟᱹᱜ ᱠᱟᱱᱟ, ᱦᱚᱲ ᱠᱚᱣᱟᱜ ᱥᱮᱵᱟ ᱛᱮᱜᱮ ᱚᱱᱟ ᱴᱟᱠᱟ ᱪᱟᱵᱟᱜ ᱠᱟᱱᱟ᱾ ᱢᱮᱱᱠᱷᱟᱱ ᱛᱮᱦᱮᱧ 10,000 ᱠᱤᱱ ᱧᱟᱢᱮᱜᱼᱟ ᱟᱨ ᱪᱤᱠᱟᱹ ᱛᱮᱜᱮ ᱦᱚᱲ ᱠᱤᱱ ᱱᱚᱝᱠᱟ ᱥᱮᱵᱟ ᱠᱤᱱ ᱮᱢᱟᱣ ᱠᱟᱱᱟ᱾ ᱚᱱᱟ ᱠᱚ ᱥᱟᱶᱛᱮ ᱢᱤᱫᱴᱤᱡ ᱯᱞᱟᱥ ᱯᱚᱭᱮᱱᱴ ᱱᱚᱣᱟ ᱠᱟᱱᱟ ᱡᱮ ᱵᱟᱛᱭᱟ ᱫᱟᱱᱟ ଝାଟିଗଡ଼ା ଗ୍ରାମ ପଞ୍ଚାୟତ ଲୋକ ମରିଯିବା ସମ୍ପର୍କରେ ମିଥ୍ୟା ଖବର ପ୍ରସାରଣ କରିବା ବିରୁଦ୍ଧରେ ଏତଲା। ᱢᱮᱱᱠᱷᱟᱱ ᱛᱮᱦᱮᱧ ᱢᱤᱛᱷᱭᱟ ᱠᱷᱚᱵᱚᱨ ᱵᱟᱝᱟ, ᱡᱟᱦᱟᱸ ᱞᱮᱠᱟ ᱩᱱᱠᱩ ᱠᱚ ᱞᱟᱹᱭ ᱠᱟᱜᱼᱟ, ᱡᱷᱟᱴᱤᱜᱚᱲᱟ ᱟᱹᱛᱩ, ᱢᱟᱱᱮ ᱡᱷᱟᱴᱤᱜᱚᱲᱟ ᱯᱚᱧᱪᱟᱭᱮᱛ ᱨᱮᱱ ᱟᱹᱫᱤᱵᱟᱹᱥᱤ ᱜᱟᱛᱟᱠ ᱨᱮᱱ ᱦᱚᱲ᱾ ᱢᱮᱱᱠᱷᱟᱱ ᱛᱮᱦᱮᱧ ᱱᱤᱛᱚᱜ ᱦᱚᱸᱠᱚ ᱞᱟᱹᱭᱮᱫ ᱜᱮᱭᱟ, ᱱᱚᱝᱠᱟᱱᱟᱜ ᱨᱮᱠᱚᱨᱰᱤᱝ ᱤᱧ ᱴᱷᱮᱱ ᱢᱮᱱᱟᱜᱼᱟ, ᱱᱤᱛᱚᱜ ᱦᱚᱸᱠᱚ ᱞᱟᱹᱭᱮᱫ ᱜᱮᱭᱟ᱾ ᱥᱚᱨᱯᱚᱧᱪ ᱫᱚ ᱱᱚᱣᱟ ᱫᱚ ᱢᱤᱫᱴᱤᱡ ᱤᱧ ᱴᱷᱮᱱ ᱢᱤᱫᱴᱤᱡ ᱯᱟᱨᱥᱚᱱᱟᱞ ᱨᱟᱹᱜᱤ ᱱᱚᱝᱠᱟ ᱥᱩᱡᱷᱟᱹᱣᱮᱫ ᱡᱮ ᱥᱟᱱᱛᱟᱲ ᱫᱚ ᱥᱟᱱᱛᱟᱲ ᱥᱟᱞᱟᱜ ᱜᱮ ᱛᱟᱯᱟᱢ ᱫᱟᱲᱮᱭᱟᱜᱼᱟ, ᱩᱱᱤᱭᱟᱜ ᱫᱚᱢ ᱵᱟᱹᱱᱩᱜ ᱛᱟᱭᱟ ᱮᱴᱟᱜ ᱦᱚᱲ ᱥᱟᱞᱟᱜ ᱛᱟᱯᱟᱢᱟ᱾ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱤᱧ ᱠᱟᱹᱢᱤ ᱠᱟᱹᱧ, ᱢᱮᱱᱠᱷᱟᱱ 5 ᱥᱮᱨᱢᱟ ᱦᱩᱭᱩᱜ ᱠᱟᱱᱟ, ᱥᱚᱨᱠᱟᱨ ᱠᱷᱤᱞᱟᱯ ᱨᱮᱜᱮ ᱛᱮᱦᱮᱧ ᱢᱮᱱᱟᱜᱼᱟ ᱟᱹᱰᱤᱜᱟᱱ ᱵᱷᱤᱰᱤᱭᱳ᱾ ᱛᱮᱦᱮᱧ ᱥᱚᱨᱠᱟᱨ ᱦᱚᱸ ᱵᱟᱭ ᱮᱢᱚᱜ ᱠᱟᱱᱟ, ᱥᱚᱨᱠᱟᱨ ᱯᱟᱦᱴᱟ ᱠᱷᱚᱱ ᱱᱩᱱᱟᱹᱜ ᱴᱟᱠᱟ ᱦᱤᱡᱩᱜ ᱠᱟᱱᱟ, ᱪᱤᱠᱟᱹᱛᱮ ᱵᱞᱚᱠ ᱨᱮ ᱟᱴᱠᱟᱜ ᱠᱟᱱᱟ, ᱪᱤᱠᱟᱹᱛᱮ ᱯᱚᱧᱪᱟᱭᱮᱛ ᱨᱮ ᱟᱴᱠᱟᱜ ᱠᱟᱱᱟ, ᱚᱱᱠᱟ ᱜᱮ ᱯᱩᱨᱟᱹ ᱥᱚᱨᱠᱟᱨ ᱵᱤᱨᱩᱫᱽ ᱨᱮ ᱱᱤᱭᱩᱡᱽ ᱛᱮᱦᱮᱧ ᱪᱟᱞᱟᱜ ᱠᱟᱱᱟ᱾ ᱢᱮᱱᱠᱷᱟᱱ ᱡᱟᱦᱟᱸ ᱛᱤᱱᱟᱹᱜ ᱜᱮ ᱜᱚᱫᱤ ᱢᱤᱰᱤᱭᱟ ᱢᱮᱱᱟᱜ ᱠᱚᱣᱟ, ᱛᱮᱦᱮᱧ ᱱᱚᱣᱟ ᱠᱟᱛᱷᱟ ᱵᱟᱠᱚ ᱨᱚᱲᱟ, ᱛᱮᱦᱮᱧ ᱥᱚᱨᱠᱟᱨ ᱵᱤᱨᱩᱫᱽ ᱠᱟᱛᱷᱟ ᱵᱟᱠᱚ ᱨᱚᱲᱟ, ᱪᱮᱫᱟᱜ ᱥᱮ ᱟᱠᱚ ᱪᱮᱱᱮᱞ ᱨᱮ ᱮᱯᱷᱮᱠᱴ ᱯᱟᱲᱟᱜᱼᱟ᱾ ᱢᱮᱱᱠᱷᱟᱱ ᱛᱮᱦᱮᱧ ᱤᱧᱟᱹᱜ ᱪᱮᱱᱮᱞ ᱨᱮ ᱮᱯᱷᱮᱠᱴ ᱯᱟᱲᱟᱜᱼᱟ, ᱱᱚᱣᱟ ᱪᱮᱫ ᱦᱚᱸ ᱠᱟᱛᱷᱟ ᱵᱟᱝ ᱠᱟᱱᱟ, ᱟᱨᱚ ᱦᱟᱡᱟᱨ ᱦᱟᱡᱟᱨ ᱪᱮᱱᱮᱞ ᱵᱚᱱ ᱵᱮᱨᱮᱫ ᱫᱟᱲᱮᱭᱟᱜᱼᱟ ᱱᱚᱝᱠᱟ ᱫᱚ᱾ ᱟᱨ ᱜᱚᱢᱠᱮ, ᱱᱚᱣᱟ ᱠᱟᱛᱷᱟ ᱥᱤᱫᱷᱟᱹ ᱪᱮᱞᱮᱧᱡᱽ ᱠᱤᱱ ᱫᱚᱦᱚᱭᱮᱫ ᱛᱟᱦᱮᱸᱱ, ᱡᱩᱫᱤ ᱟᱹᱵᱤᱱ ᱱᱚᱝᱠᱟᱱᱟᱜ ᱡᱟᱦᱟᱸ ᱢᱟᱹᱱᱦᱟᱹᱱᱤ ᱠᱮᱥ ᱡᱟᱦᱟᱸ ᱪᱮᱛᱟᱱ ᱨᱮ ᱧᱮᱞᱚᱜᱚᱜ ᱠᱟᱱᱟ, ᱱᱚᱣᱟ ᱛᱤᱱᱤᱡ ᱥᱟᱹᱨᱤ ᱛᱤᱱᱤᱡ ᱠᱷᱟᱹᱞᱤ, ᱱᱚᱣᱟ ᱥᱟᱱᱟᱢ ᱫᱤᱥᱚᱢ ᱦᱚᱲ ᱠᱚ ᱧᱮᱞᱮᱜᱼᱟ, ᱡᱮ ᱛᱮᱦᱮᱧ ᱡᱟᱦᱟᱸ ᱞᱮᱠᱟ ᱟᱹᱵᱤᱱᱟᱜ ᱪᱮᱱᱮᱞ, ᱢᱮᱱᱫᱚ ᱡᱟᱦᱟᱸ ᱵᱤᱨ ᱵᱟᱭ ᱞᱟᱭᱤᱵᱷ ᱪᱮᱱᱮᱞ ᱢᱮᱱᱟᱜ ᱟᱠᱟᱫᱟ, ᱡᱟᱦᱟᱸ ᱨᱮ ᱟᱹᱵᱤᱱ ᱵᱤᱱ ᱪᱟᱹᱞᱩᱭᱮᱜᱼᱟ, ᱡᱮ ᱛᱮᱦᱮᱧ ᱚᱱᱟ ᱪᱮᱱᱮᱞ ᱦᱚᱸ ᱚᱴᱟᱝᱚᱜ ᱢᱟ ᱢᱮᱱᱛᱮ ᱱᱚᱝᱠᱟᱱᱟᱜ ᱠᱟᱛᱷᱟ ᱟᱸᱡᱚᱢᱚᱜ ᱠᱟᱱ ᱛᱟᱦᱮᱸᱫ᱾ ᱜᱚᱢᱠᱮ, ᱦᱩᱭ ᱫᱟᱲᱮᱭᱟᱜᱼᱟ ᱛᱮᱦᱮᱧ ᱟᱹᱠᱤᱱᱟᱜ ᱡᱟᱦᱟᱸ ᱮᱞᱤᱜᱮᱥᱚᱱ ᱢᱮᱱᱟᱜ ᱟᱠᱟᱫᱟ, ᱵᱟᱝᱠᱷᱟᱱ ᱛᱮᱦᱮᱧ ᱟᱹᱵᱤᱱᱟᱜ ᱯᱟᱨᱥᱚᱱᱟᱞ ᱪᱮᱛᱟᱱ, ᱨᱟᱹᱜᱤ ᱪᱮᱛᱟᱱ ᱨᱮ ᱟᱴᱟᱠᱴᱮᱰ ᱢᱮᱱᱟᱜ ᱠᱤᱱ, ᱱᱚᱝᱠᱟᱱᱟᱜ ᱡᱤᱱᱤᱥ ᱢᱮᱱᱟᱜᱼᱟ ᱥᱟᱹᱨᱤ? ᱮᱱᱦᱚᱸ ᱛᱮᱦᱮᱧ ᱥᱚᱢᱟᱡᱽ ᱨᱮ ᱱᱚᱝᱠᱟᱱᱟᱜ ᱡᱤᱱᱤᱥ ᱡᱮ ᱥᱚᱢᱟᱡᱽ ᱥᱮᱵᱟ ᱧᱩᱛᱩᱢ ᱛᱮ ᱛᱮᱦᱮᱧ ᱥᱟᱱᱟᱢ ᱦᱚᱲ ᱵᱷᱤᱲᱠᱟᱹᱣ, ᱱᱚᱣᱟ ᱛᱤᱱᱟᱹᱜ ᱡᱚᱛᱷᱟᱛ ᱜᱮᱭᱟ? ᱦᱳᱭ, ᱱᱚᱣᱟ ᱡᱟᱦᱟᱸ ᱠᱩᱠᱞᱤ ᱵᱤᱱ ᱫᱚᱦᱚ ᱠᱮᱜᱼᱟ, ᱛᱮᱦᱮᱧ ᱡᱮ ᱟᱹᱠᱤᱱ ᱥᱚᱢᱟᱡᱽ ᱥᱮᱵᱟ ᱥᱟᱶᱛᱮ ᱡᱟᱦᱟᱸ ᱟᱹᱠᱤᱱ ᱱᱟᱦᱟᱜ ᱡᱟᱦᱟᱸ ᱤᱧ ᱪᱮᱛᱟᱱ ᱨᱮ ᱢᱟᱹᱱᱦᱟᱹᱱᱤ ᱠᱟᱛᱷᱟ ᱱᱟᱦᱟᱜ ᱠᱤᱱ ᱨᱚᱲ ᱠᱟᱜᱼᱟ, ᱛᱮᱦᱮᱧ ᱡᱟᱦᱟᱸ ᱚᱨᱜᱚᱥ ᱱᱤᱭᱩᱡᱽ ᱨᱮ ᱪᱷᱟᱨᱟᱣ ᱯᱟᱥᱱᱟᱜ ᱠᱟᱱᱟ, ᱠᱷᱟᱱ ᱚᱨᱜᱚᱥ ᱱᱤᱭᱩᱡᱽ ᱫᱚ ᱵᱤᱡᱮᱯᱤ ᱥᱟᱯᱳᱨᱴᱟᱨ ᱠᱟᱱᱟ᱾ ᱛᱮᱦᱮᱧ ᱵᱤᱡᱮᱯᱤ ᱫᱚ ᱯᱩᱨᱟᱹᱭ ᱪᱮᱫ ᱞᱮᱠᱟ ᱯᱩᱨᱟᱹ ᱛᱩᱞ ᱠᱟᱛᱮ ᱫᱚᱦᱚ ᱟᱠᱟᱫᱮᱭᱟ᱾ ᱵᱟᱛᱭᱟ ᱦᱩᱭᱱᱟ, ᱦᱚᱲ ᱚᱠᱟ ᱨᱮᱦᱚᱸ ᱵᱟᱠᱚ ᱜᱚᱡ ᱞᱮᱱᱟ ᱢᱮᱱᱛᱮ ᱱᱚᱝᱠᱟ ᱨᱤᱯᱳᱨᱴ ᱮ ᱮᱢ ᱟᱠᱟᱫᱼᱟ᱾ ᱢᱮᱱᱠᱷᱟᱱ ᱵᱟᱛᱭᱟ ᱛᱮ ᱦᱚᱲ ᱠᱚ ᱜᱚᱡ ᱟᱠᱟᱱᱟ, ᱱᱚᱣᱟ ᱨᱤᱯᱳᱨᱴ ᱫᱚ ᱩᱲᱤᱥᱥᱟ ᱯᱚᱱᱚᱛ ᱨᱮᱱᱟᱜ ᱚᱠᱟ ᱚᱠᱟ ᱴᱷᱟᱶ ᱠᱚᱨᱮ ᱪᱚᱝ ᱦᱚᱲ ᱠᱚ ᱜᱚᱡ ᱟᱠᱟᱱᱟ᱾ ᱢᱤᱫᱴᱤᱡ ᱠᱟᱛᱷᱟᱧ ᱞᱟᱹᱭ ᱠᱮᱜᱼᱟ, ᱥᱟᱱᱛᱟᱲ ᱫᱚ ᱥᱟᱱᱛᱟᱲ ᱥᱟᱞᱟᱜ ᱜᱮ ᱛᱟᱯᱟᱢ ᱫᱟᱲᱮᱭᱟᱜᱼᱟᱭ᱾ ᱛᱮᱦᱮᱧ ᱟᱡᱟᱜ ᱡᱷᱟᱴᱤᱜᱚᱲᱟ ᱯᱚᱧᱪᱟᱭᱮᱛ ᱨᱮ ᱟᱹᱰᱤᱜᱟᱱ, ᱟᱹᱰᱤ ᱟᱭᱢᱟ ᱜᱟᱱ ᱱᱚᱝᱠᱟ ᱟᱱᱟᱴ ᱮᱴᱠᱮᱴᱚᱬᱮ ᱢᱮᱱᱟᱜᱼᱟ᱾ ᱤᱧ ᱠᱚ ᱞᱟᱹᱭᱟᱹᱧᱟ, "ᱥᱩᱵᱨᱚᱛ, ᱦᱤᱡᱩᱜ ᱢᱮ, ᱱᱚᱣᱟ ᱨᱤᱯᱳᱨᱴᱤᱝ ᱢᱮ, ᱫᱟᱜ ᱵᱟᱹᱪᱩᱜ ᱟᱹᱱᱤᱡ, ᱰᱟᱦᱟᱨ ᱵᱟᱹᱪᱩᱜ ᱟᱹᱱᱤᱡ, ᱤᱧᱟᱹᱜ ᱤᱱᱫᱨᱟᱵᱟᱥ ᱚᱲᱟᱜ ᱵᱟᱹᱪᱩᱜ ᱟᱹᱱᱤᱡ, ᱯᱷᱚᱨᱢ ᱜᱤᱰᱤ ᱜᱤᱰᱤ ᱛᱮ ᱛᱮᱦᱮᱧ ᱞᱟᱸᱜᱟ ᱪᱟᱵᱟ ᱟᱠᱟᱱᱟ, ᱛᱮᱦᱮᱧ ᱤᱧᱟᱹᱜ ᱩᱢᱮᱨ ᱦᱩᱭ ᱟᱠᱟᱱ ᱛᱤᱧᱟ ᱵᱷᱚᱛᱟ ᱧᱟᱢ ᱨᱮᱱᱟᱜ, ᱢᱮᱱᱠᱷᱟᱱ ᱵᱷᱚᱛᱟ ᱵᱟᱹᱧ ᱧᱟᱢᱮᱜᱼᱟ", ᱱᱚᱝᱠᱟ ᱦᱚᱸ ᱚᱵᱷᱤᱡᱳᱜᱽ ᱢᱮᱱᱟᱜᱼᱟ᱾ ᱩᱱ ᱡᱚᱦᱚᱜ ᱵᱟᱹᱧ ᱪᱤᱱᱛᱟᱹᱭᱮᱫ ᱛᱟᱦᱮᱸᱫ ᱡᱮ ᱢᱤᱫᱴᱤᱡ ᱥᱟᱱᱛᱟᱲ ᱠᱟᱱᱟ, ᱢᱤᱫᱴᱤᱡ ᱤᱱᱥᱚᱞᱴ ᱤᱧ ᱥᱮ ᱩᱱᱤ ᱢᱤᱫᱴᱤᱡ ᱞᱟᱛᱟᱨ ᱛᱤᱧ ᱠᱷᱚᱥᱟᱭᱟ, ᱚᱱᱠᱟ ᱫᱚ ᱤᱧᱟᱹᱜ ᱩᱫᱽᱫᱮᱥᱥᱚ, ᱱᱚᱣᱟ ᱡᱟᱦᱟᱸ ᱱᱤᱭᱩᱡᱽ ᱤᱧ ᱛᱮᱭᱟᱨ ᱟᱠᱟᱫ, ᱚᱱᱟ ᱩᱫᱽᱫᱮᱥᱥᱚ ᱫᱚ ᱤᱧᱟᱹᱜ ᱫᱚ ᱵᱟᱹᱪᱩᱜ ᱛᱤᱧᱟ᱾ ᱡᱟᱦᱟᱸ ᱞᱮᱠᱟ ᱵᱟᱛᱭᱟ ᱫᱟᱱᱟ ᱛᱮ ᱛᱮᱦᱮᱧ ᱡᱟᱦᱟᱸ ᱛᱤᱱᱟᱹᱜ ᱥᱮᱱᱴᱟᱨ ᱦᱩᱭᱩᱜ ᱠᱟᱛᱷᱟ, ᱛᱮᱦᱮᱧ ᱚᱱᱟ ᱥᱮᱱᱴᱟᱨ ᱠᱷᱚᱱᱟᱜ ᱟᱨᱦᱚᱸ ᱟᱞᱟᱜᱽ ᱥᱮᱱᱴᱟᱨ ᱮ ᱛᱮᱭᱟᱨ ᱟᱠᱟᱫᱼᱟ ᱛᱮᱦᱮᱧ, ᱢᱟᱱᱮ ᱮᱴᱟᱜ ᱮᱴᱟᱜ ᱥᱮᱱᱴᱟᱨ ᱛᱮᱭᱟᱨ ᱟᱠᱟᱫ, ᱡᱚᱢ ᱵᱟᱠᱚ ᱧᱟᱢ ᱞᱮᱜᱼᱟ᱾ ᱢᱮᱱᱠᱷᱟᱱ ᱛᱮᱦᱮᱧ ᱫᱷᱟᱹᱵᱤᱡ ᱦᱚᱸ ᱩᱱᱠᱩ ᱟᱹᱫᱤᱵᱟᱹᱥᱤ ᱜᱟᱛᱟᱠ ᱨᱤᱱ ᱦᱚᱲ, ᱤᱧ ᱴᱷᱮᱱ ᱨᱮᱠᱚᱨᱰᱤᱝ ᱢᱮᱱᱟᱜᱼᱟ ᱡᱮ ᱵᱟᱝᱟ ᱟᱞᱮ ᱡᱚᱢ ᱥᱟᱹᱨᱤ ᱛᱮᱜᱮ ᱵᱟᱞᱮ ᱧᱟᱢ ᱟᱠᱟᱫᱼᱟ᱾ ᱛᱮᱦᱮᱧ ᱵᱩᱫᱷᱤᱭᱟ ᱢᱩᱨᱢᱩᱭ ᱞᱟᱹᱭᱮᱫᱼᱟ ᱵᱟᱝᱟ ᱡᱚᱢ ᱫᱚᱠᱚ ᱧᱟᱢ ᱟᱠᱟᱫᱼᱟ ᱢᱮᱱᱛᱮ᱾ ᱢᱮᱱᱠᱷᱟᱱ ᱛᱮᱦᱮᱧ ᱡᱟᱦᱟᱸᱭ ᱠᱩᱲᱤ ᱦᱚᱯᱚᱱ ᱵᱟᱨᱭᱟ ᱚᱵᱷᱤᱡᱳᱜᱽ ᱞᱮᱫ ᱛᱟᱦᱮᱸᱫ ᱠᱤᱱ, ᱡᱟᱦᱟᱸ ᱞᱮᱠᱟ ᱥᱳᱥᱟᱞ ᱢᱤᱰᱤᱭᱟ ᱨᱮ ᱤᱧ ᱵᱷᱤᱰᱤᱭᱳ ᱛᱮᱭᱟᱨ ᱠᱟᱛᱮ ᱠᱚ ᱵᱷᱮᱡᱟ ᱫᱤᱧ ᱛᱟᱦᱮᱸᱫ, ᱥᱨᱤᱢᱚᱛᱤ ᱥᱩᱱᱤᱭᱟ ᱢᱟᱨᱰᱤ ᱟᱨ ᱥᱨᱤᱢᱚᱛᱤ ᱚᱱᱩ ᱢᱩᱨᱢᱩ, ᱛᱮᱦᱮᱧ ᱱᱩᱠᱤᱱ ᱪᱮᱛᱟᱱ ᱨᱮᱦᱚᱸ ᱛᱮᱦᱮᱧ ᱟᱡᱨᱮᱱ ᱦᱚᱲ ᱪᱟᱞᱟᱣ ᱠᱟᱛᱮ ᱫᱷᱚᱢᱠᱟᱣ ᱦᱚᱸ ᱦᱩᱭ ᱟᱠᱟᱱᱟ᱾ ᱥᱟᱶᱛᱮ ᱡᱟᱦᱟᱸᱭ ᱱᱟᱜ ᱥᱚᱧᱡᱚᱭ ᱢᱟᱱᱰᱤ ᱢᱮᱱᱛᱮ ᱡᱟᱦᱟᱸᱭ ᱱᱟᱜ ᱤᱧ ᱵᱷᱤᱰᱤᱭᱳ ᱮᱢᱟᱫᱤᱧ ᱛᱟᱦᱮᱸᱫ, ᱟᱡᱟᱜ ᱵᱷᱚᱭᱮᱥ ᱨᱮᱠᱚᱨᱰᱤᱝ ᱢᱮᱱᱟᱜᱼᱟ, ᱛᱮᱦᱮᱧ ᱩᱱᱤ ᱦᱚᱸ ᱱᱚᱝᱠᱟ ᱯᱟᱨᱥᱚᱱᱟᱞ ᱛᱮᱦᱮᱧ ᱠᱚ ᱦᱚᱦᱚ ᱠᱟᱛᱮ ᱛᱮᱦᱮᱧ ᱠᱚ ᱫᱷᱚᱢᱠᱟᱣ ᱟᱠᱟᱫᱮᱭᱟ᱾ ᱜᱩᱱᱰᱟᱜᱤᱨᱤ ᱠᱟᱛᱮ ᱛᱮᱦᱮᱧ ᱢᱤᱫᱴᱮᱱ ᱫᱷᱚᱢᱠᱟᱣ ᱠᱟᱛᱮ ᱛᱮᱦᱮᱧ ᱟᱨᱦᱚᱸ ᱱᱚᱣᱟ ᱵᱟᱲᱟᱭᱚᱜ ᱠᱟᱱ ᱛᱟᱦᱮᱸᱫ ᱡᱮ ᱚᱨᱜᱚᱥ ᱱᱤᱭᱩᱡᱽ ᱪᱟᱞᱟᱣ ᱠᱟᱛᱮ ᱩᱱᱠᱩ ᱮᱴᱟᱜ ᱮᱴᱟᱜ ᱡᱟᱦᱟᱸ ᱞᱮᱠᱟ ᱢᱤᱫᱴᱮᱡ ᱤᱧ ᱵᱤᱨᱩᱫᱽ ᱨᱮ ᱩᱱᱠᱩ ᱴᱷᱮᱱ ᱠᱷᱚᱱ ᱢᱤᱫᱴᱮᱡ ᱟᱹᱜᱩ ᱟᱠᱟᱫ ᱛᱚᱛᱛᱷᱚ, ᱢᱮᱱᱠᱷᱟᱱ ᱛᱚᱛᱛᱷᱚ ᱚᱠᱟ ᱥᱟᱹᱨᱤ ᱚᱠᱟ ᱵᱟᱝ ᱥᱟᱹᱨᱤ, ᱛᱮᱦᱮᱧ ᱚᱱᱟ ᱡᱟᱦᱟᱸ ᱵᱷᱤᱰᱤᱭᱳ ᱨᱮᱯᱮ ᱵᱟᱲᱟᱭ ᱫᱟᱲᱮᱭᱟᱜᱼᱟ᱾ ᱡᱟᱦᱟᱸ ᱞᱮᱠᱟ ᱚᱱᱟ ᱵᱷᱤᱰᱤᱭᱳ ᱜᱮ ᱞᱟᱹᱭᱟᱭ ᱡᱮ ᱥᱟᱹᱨᱤ ᱠᱟᱛᱷᱟ ᱥᱮ ᱮᱲᱮ ᱠᱟᱛᱷᱟ ᱠᱟᱱᱟ, ᱵᱟᱛᱭᱟ ᱫᱟᱱᱟ ᱡᱚᱢ ᱠᱚ ᱧᱟᱢ ᱠᱮᱜᱼᱟ ᱥᱮ ᱵᱟᱝᱟ᱾ ᱟᱨ ᱚᱱᱟ ᱦᱚᱸ ᱩᱱᱠᱩ ᱠᱩᱲᱤ ᱦᱚᱯᱚᱱ ᱠᱚ ᱞᱟᱹᱭᱮᱫ ᱛᱟᱦᱮᱸᱫ, ᱱᱩᱭ ᱥᱚᱨᱯᱚᱧᱪ ᱫᱚ ᱱᱚᱝᱠᱟᱱ ᱜᱮᱭᱟᱭ᱾ ᱱᱩᱭ ᱥᱚᱨᱯᱚᱧᱪ ᱡᱟᱦᱟᱸ ᱞᱮᱠᱟ ᱱᱩᱠᱩ ᱵᱷᱤᱰᱤᱭᱳ ᱢᱟ ᱵᱷᱟᱭᱨᱟᱞ ᱮᱱᱟ, ᱱᱩᱭ ᱥᱚᱨᱯᱚᱧᱪ ᱪᱟᱞᱟᱣ ᱠᱟᱛᱮ ᱢᱮᱛᱟ, ᱟᱯᱮ ᱡᱩᱫᱤ ᱱᱚᱝᱠᱟ ᱡᱩᱫᱤ ᱵᱟᱯᱮ ᱞᱟᱹᱭᱟ ᱢᱮᱠᱷᱟᱱ, ᱥᱩᱵᱨᱚᱛ ᱵᱤᱨᱳᱫᱷ ᱨᱮ ᱵᱟᱯᱮ ᱞᱟᱹᱭᱟ ᱢᱮᱠᱷᱟᱱ ᱡᱚᱢ ᱯᱮ ᱧᱟᱢ ᱟᱠᱟᱫᱼᱟ ᱢᱮᱱᱛᱮ ᱞᱟᱹᱭ ᱯᱮ, ᱡᱩᱫᱤ ᱵᱟᱯᱮ ᱞᱟᱹᱭ ᱠᱟᱜ ᱠᱷᱟᱱ ᱟᱯᱮᱭᱟᱜ ᱨᱮᱥᱚᱱ ᱠᱟᱨᱰ ᱤᱧ ᱠᱟᱹᱴᱤ ᱛᱟᱯᱮᱭᱟ᱾ ᱚᱱᱟ ᱠᱚ ᱤᱫᱤ ᱠᱟᱛᱮ ᱦᱚᱸ ᱤᱧ ᱴᱷᱮᱱ ᱡᱮᱛᱮ ᱰᱚᱠᱩᱢᱮᱱᱴ ᱢᱮᱱᱟᱜᱼᱟ, ᱛᱚ ᱪᱮᱫ ᱦᱚᱸ ᱵᱚᱛᱚᱨ ᱨᱮᱱᱟᱜ ᱡᱤᱱᱤᱥ ᱵᱟᱝ ᱠᱟᱱᱟ᱾ ᱚᱠᱟ ᱥᱟᱹᱨᱤ ᱠᱟᱱᱟ, ᱥᱟᱹᱨᱤ ᱠᱟᱛᱷᱟ ᱠᱟᱱᱟ᱾ ᱦᱟᱹᱛᱤ ᱛᱤᱥ ᱦᱚᱸ ᱦᱟᱴᱟᱜ ᱛᱮᱫᱚ ᱵᱟᱭ ᱫᱟᱯᱟᱞᱚᱜᱼᱟ᱾ ᱦᱟᱹᱛᱤ ᱦᱟᱴᱟᱜ ᱛᱮ ᱫᱟᱯᱟᱞᱚᱜ ᱞᱟᱹᱜᱤᱫ ᱛᱮ ᱛᱮᱦᱮᱧ ᱪᱚᱠᱨᱟᱱᱛᱚᱭ ᱪᱟᱹᱞᱩ ᱟᱠᱟᱫᱼᱟ᱾ ᱡᱷᱟᱴᱤᱜᱚᱲᱟ ᱯᱚᱧᱪᱟᱭᱮᱛ ᱨᱮᱱ ᱥᱚᱨᱯᱚᱧᱪ᱾ ᱯᱩᱞᱤᱥ ᱯᱨᱚᱥᱟᱥᱚᱱᱤᱠ ᱱᱚᱣᱟᱧ ᱱᱮᱦᱚᱨ ᱠᱚᱣᱟ, ᱥᱮ ᱡᱟᱦᱟᱸ ᱛᱤᱱᱟᱹᱜ ᱡᱟᱦᱟᱸ ᱱᱚᱣᱟ ᱨᱟᱭ ᱡᱟᱦᱟᱸᱭ ᱠᱚ ᱮᱢᱟ ᱱᱟᱜ, ᱱᱩᱠᱩᱧ ᱱᱮᱦᱚᱨ ᱠᱚᱣᱟ, ᱱᱚᱣᱟ ᱱᱟᱯᱟᱭ ᱥᱟᱺᱦᱤᱡ ᱛᱮ ᱱᱚᱣᱟ ᱯᱩᱨᱟᱹ ᱤᱱᱠᱩᱣᱟᱨᱤ ᱦᱩᱭᱩᱜ ᱞᱟᱹᱠᱛᱤ ᱠᱟᱱᱟ, ᱛᱚᱫᱚᱱᱛᱚ ᱦᱩᱭᱩᱜ ᱞᱟᱹᱠᱛᱤ ᱠᱟᱱᱟ, ᱚᱠᱟ ᱫᱚ ᱥᱟᱹᱨᱤ ᱠᱟᱛᱷᱟ ᱠᱟᱱᱟ, ᱚᱠᱟ ᱫᱚ ᱮᱲᱮ ᱠᱟᱛᱷᱟ ᱠᱟᱱᱟ᱾ ᱢᱮᱱᱠᱷᱟᱱ ᱛᱮᱦᱮᱧ ᱡᱟᱦᱟᱸ ᱢᱤᱛᱷᱭᱟ ᱚᱵᱷᱤᱡᱩᱜᱽ ᱛᱮᱦᱮᱧ ᱤᱧ ᱠᱚ ᱢᱟᱹᱱᱦᱟᱹᱱᱤᱧ ᱵᱟᱠᱷᱨᱟ ᱛᱮ ᱛᱮᱦᱮᱧ ᱪᱚᱠᱨᱟᱱᱛᱚ ᱪᱟᱹᱞᱩ ᱟᱠᱟᱱᱟ᱾ ᱛᱮᱦᱮᱧ ᱥᱳᱥᱟᱞ ᱢᱤᱰᱤᱭᱟ ᱨᱮ, ᱯᱮᱯᱟᱨ ᱨᱮ ᱛᱮᱦᱮᱧ ᱵᱷᱟᱭᱨᱟᱞᱚᱜ ᱠᱟᱱᱟ, ᱥᱩᱵᱨᱚᱛ ᱢᱩᱨᱢᱩ ᱛᱮᱦᱮᱧ ᱢᱤᱛᱷᱭᱟ ᱥᱳᱥᱟᱞ ᱢᱤᱰᱤᱭᱟ ᱨᱮ ᱛᱮᱦᱮᱧ ᱮ ᱟᱲᱟᱜ ᱟᱠᱟᱫᱼᱟ᱾ ᱢᱮᱱᱠᱷᱟᱱ ᱱᱚᱣᱟ ᱫᱚ ᱮᱲᱮ ᱠᱟᱛᱷᱟ ᱠᱟᱱᱟ, ᱡᱟᱦᱟᱸ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ᱾ ᱛᱮᱦᱮᱧ ᱤᱧ ᱵᱚᱫᱱᱟᱢ ᱵᱟᱠᱷᱨᱟ ᱛᱮ ᱛᱮᱦᱮᱧ ᱪᱚᱠᱨᱟᱱᱛᱚ ᱠᱚ ᱪᱟᱹᱞᱩ ᱟᱠᱟᱫᱼᱟ᱾ ᱡᱮᱦᱮᱛᱩ ᱱᱤᱛᱚᱜ ᱥᱚᱢᱟᱡᱽ ᱨᱮ ᱟᱹᱰᱤ ᱟᱭᱢᱟ ᱜᱚᱴᱟᱝ ᱱᱚᱝᱠᱟᱱᱟᱜ ᱤᱧ ᱟᱱᱟᱴ ᱮᱴᱠᱮᱴᱚᱬᱮ ᱛᱮᱦᱮᱧ ᱥᱳᱥᱟᱞ ᱢᱤᱰᱤᱭᱟ ᱛᱮ ᱛᱮᱦᱮᱧ ᱟᱹᱜᱩᱭᱮᱫᱼᱟ᱾ ᱟᱨ ᱛᱮᱦᱮᱧ ᱥᱟᱱᱟᱢ ᱦᱚᱲᱤᱧ ᱫᱮᱠᱷᱟᱣ ᱠᱟᱱᱟ᱾ ᱴᱷᱤᱠ ᱜᱮᱭᱟ, ᱜᱚᱝᱠᱮ, ᱱᱟᱥᱮ ᱟᱨ ᱢᱤᱫᱴᱟᱝ ᱠᱟᱛᱷᱟ ᱛᱟᱦᱮᱱ ᱠᱟᱱᱟ, ᱡᱟᱦᱟᱸ ᱞᱮᱠᱟ ᱨᱮ ᱱᱤᱛᱚᱜ ᱥᱳᱥᱟᱞ ᱢᱤᱰᱤᱭᱟ ᱨᱮᱢᱟ ᱱᱚᱣᱟ ᱢᱟ ᱥᱟᱹᱨᱤ ᱦᱚᱸ ᱠᱟᱛᱷᱟ ᱠᱟᱱ ᱜᱮᱭᱟ᱾ ᱛᱮᱦᱮᱧ ᱡᱟᱦᱟᱸ ᱞᱮᱠᱟ ᱟᱹᱠᱤᱱᱟᱜ ᱠᱟᱛᱷᱟ ᱠᱷᱚᱱ ᱵᱟᱲᱟᱭ ᱧᱟᱢᱚᱜ ᱠᱟᱱᱟ, ᱛᱮᱦᱮᱧ ᱩᱱᱠᱤᱱ ᱠᱤᱱ ᱢᱮᱱᱮᱫ ᱛᱟᱦᱮᱸᱱ, ᱡᱟᱦᱟᱸ ᱛᱤᱱᱟᱹᱜ ᱢᱤᱫ ᱥᱟᱶᱛᱟ ᱟᱹᱨᱥᱤ ᱪᱮ ᱟᱭᱢᱟ ᱱᱚᱝᱠᱟᱱᱟᱜ ᱪᱮᱱᱮᱞ ᱨᱮ ᱢᱤᱫ ᱵᱟᱨ ᱠᱟᱛᱷᱟ ᱠᱤᱱ ᱫᱚᱦᱚᱭᱮᱫ ᱛᱟᱦᱮᱸᱱ᱾ ᱛᱮᱦᱮᱧ ᱱᱚᱣᱟ ᱛᱤᱱᱟᱹᱜ ᱥᱟᱹᱨᱤ ᱛᱤᱱᱟᱹᱜ ᱠᱷᱟᱹᱞᱤ, ᱱᱚᱣᱟ ᱢᱟ ᱱᱤᱦᱟᱹᱛᱤ ᱱᱚᱣᱟ ᱵᱤᱪᱟᱹᱨ ᱨᱮᱱᱟᱜ ᱢᱮᱱᱟᱜ ᱟᱠᱟᱫᱟ, ᱱᱚᱣᱟ ᱵᱟᱲᱟᱭ ᱨᱮᱱᱟᱜ ᱢᱮᱱᱟᱜ ᱟᱠᱟᱫᱟ᱾ ᱛᱮᱦᱮᱧ ᱥᱤᱫᱷᱟᱹ ᱟᱨ ᱢᱤᱫ ᱠᱟᱛᱷᱟ ᱞᱤᱧ ᱠᱩᱞᱤ ᱵᱤᱱᱟ, ᱛᱮᱦᱮᱧ ᱡᱟᱦᱟᱸ ᱛᱤᱱᱟᱹᱜ ᱥᱮᱱᱴᱟᱨ ᱦᱩᱭᱩᱜ ᱨᱮᱱᱟᱜ ᱠᱟᱛᱷᱟ, ᱢᱮᱱᱫᱚ ᱥᱚᱨᱠᱟᱨᱟᱜ ᱡᱟᱦᱟᱸ ᱵᱮᱵᱚᱥᱛᱷᱟ ᱢᱮᱱᱟᱜᱼᱟ, ᱡᱟᱦᱟᱸ ᱛᱤᱱᱟᱹᱜ ᱜᱮ ᱛᱮᱦᱮᱧ ᱨᱤᱞᱤᱯ ᱠᱮᱱᱫᱨᱚ ᱵᱮᱱᱟᱣ ᱨᱮᱱᱟᱜ ᱠᱟᱛᱷᱟ, ᱱᱚᱣᱟ ᱠᱷᱚᱱ ᱦᱚᱸ ᱵᱤᱥᱛᱤ ᱠᱤᱱ ᱵᱮᱱᱟᱣ ᱠᱟᱱᱟ, ᱴᱟᱠᱟ ᱚᱠᱟ ᱠᱷᱚᱱ ᱠᱤᱱ ᱧᱟᱢ ᱟᱠᱟᱫ? ᱪᱮᱫ ᱞᱮᱠᱟ ᱟᱹᱭᱠᱟᱹᱜᱼᱟ? ᱦᱳᱭ, ᱢᱮᱱᱫᱚ ᱡᱟᱦᱟᱸ ᱥᱚᱨᱠᱟᱨᱟᱜ ᱡᱟᱦᱟᱸ ᱜᱟᱭᱤᱰᱞᱟᱭᱤᱱ ᱢᱮᱱᱟᱜᱼᱟ, ᱡᱟᱦᱟᱸ ᱢᱤᱫᱴᱤᱡ ᱯᱚᱧᱪᱟᱭᱮᱛ ᱨᱮ ᱛᱤᱱᱟᱹᱜ ᱜᱚᱴᱟᱝ ᱨᱤᱞᱤᱯ ᱠᱮᱱᱫᱨᱚ ᱦᱩᱭᱩᱜ ᱞᱟᱹᱠᱛᱤ ᱠᱟᱱᱟ, ᱦᱚᱲ ᱠᱚ ᱪᱮᱫ ᱞᱮᱠᱟ ᱠᱚ ᱥᱮᱴᱮᱨᱚᱜᱼᱟ, ᱚᱱᱟ ᱜᱟᱭᱤᱰᱞᱟᱭᱤᱱ ᱵᱟᱦᱨᱮ ᱪᱮᱫᱟᱜ ᱵᱤᱱ ᱛᱮᱭᱟᱨ ᱠᱮᱜᱼᱟ ᱛᱮᱦᱮᱧ? ᱟᱹᱵᱤᱱᱟᱜ ᱢᱚᱱᱢᱩᱠᱷᱤ᱾ ᱢᱮᱱᱫᱚ ᱛᱮᱦᱮᱧ ᱱᱚᱰᱮ ᱤᱧᱮ ᱫᱚᱥᱤᱧ ᱠᱟᱱᱟ, ᱥᱚᱨᱠᱟᱨᱟᱜ ᱠᱷᱤᱞᱟᱯ ᱠᱟᱱᱟ᱾ ᱢᱮᱱᱫᱚ ᱤᱧ ᱫᱚ ᱥᱚᱨᱠᱟᱨ ᱵᱤᱨᱳᱫᱷᱤ ᱠᱟᱹᱱᱟᱹᱧ᱾ ᱛᱮᱦᱮᱧ ᱥᱚᱨᱠᱟᱨ ᱵᱤᱨᱳᱫᱷᱤ ᱞᱮᱠᱟ ᱠᱤᱱ ᱠᱟᱹᱢᱤ ᱟᱠᱟᱫᱼᱟ᱾ ᱡᱟᱦᱟᱸ ᱛᱤᱱᱟᱹᱜ ᱜᱟᱭᱤᱰᱞᱟᱭᱤᱱ ᱚᱱᱩᱥᱟᱨᱮ ᱡᱟᱦᱟᱸ ᱛᱤᱱᱟᱹᱜ ᱥᱚᱦᱟᱭᱚᱛᱟ ᱠᱮᱱᱫᱨᱚ ᱛᱮᱦᱮᱧ ᱡᱟᱦᱟᱸ ᱵᱟᱛᱭᱟ ᱥᱛᱷᱚᱞᱤ ᱛᱮᱭᱟᱨᱚᱜ ᱠᱟᱛᱷᱟ, ᱤᱱᱟᱹᱜ ᱛᱮᱭᱟᱨᱚᱜ ᱢᱟ᱾ ᱛᱮᱦᱮᱧ ᱟᱹᱵᱤᱱᱟᱜ ᱢᱚᱱᱢᱩᱠᱷᱤ ᱪᱮᱫᱟᱜ ᱵᱤᱱ ᱛᱮᱭᱟᱨ ᱠᱮᱜᱼᱟ? ᱡᱩᱫᱤ ᱵᱤᱱ ᱛᱮᱭᱟᱨ ᱠᱮᱭᱟ, ᱦᱚᱲ ᱪᱮᱫᱟᱜ ᱡᱚᱢ ᱥᱩᱠ ᱛᱮᱵᱤᱱ ᱮᱢᱟᱜ ᱠᱚᱣᱟ? ᱛᱮᱦᱮᱧ ᱚᱸᱰᱮ ᱥᱩᱢᱩᱝ ᱫᱚ ᱵᱟᱝᱟ, ᱟᱹᱰᱤ ᱟᱭᱢᱟ ᱜᱟᱱ ᱴᱷᱟᱶ ᱨᱮ ᱱᱚᱝᱠᱟ ᱡᱚᱢ ᱵᱟᱹᱠᱤᱱ ᱮᱢ ᱫᱟᱲᱮ ᱟᱠᱟᱫ ᱠᱚᱣᱟ᱾ ᱩᱱᱠᱩ ᱚᱵᱷᱤᱡᱳᱜᱽ ᱠᱚ ᱟᱹᱜᱩᱭᱮᱫᱼᱟ ᱟᱨ ᱩᱱᱠᱩ ᱦᱚᱲ ᱥᱟᱞᱟᱜ ᱦᱚᱸᱧ ᱨᱚᱯᱚᱲ ᱠᱟᱱ ᱛᱟᱦᱮᱸᱫ, ᱤᱧ ᱠᱚ ᱞᱟᱹᱭᱟᱹᱧ ᱠᱟᱱᱟ, ᱡᱟᱦᱟᱸ ᱪᱟᱞᱟᱣᱮᱱᱟ, ᱪᱟᱞᱟᱣᱮᱱᱟ, ᱚᱱᱟ ᱥᱟᱵ ᱞᱮᱠᱷᱟᱱ ᱵᱟᱭ ᱜᱟᱱᱚᱜᱼᱟ᱾ ᱥᱚᱨᱠᱟᱨ ᱵᱤᱨᱳᱫᱷᱤ ᱫᱚ ᱤᱧ ᱢᱟ ᱠᱟᱱ ᱜᱤᱭᱟᱹᱧ ᱱᱟᱦᱟᱜ, ᱟᱹᱠᱤᱱ ᱠᱤᱱ ᱞᱟᱹᱭᱮᱫᱼᱟ, ᱢᱮᱱᱠᱷᱟᱱ ᱟᱹᱠᱤᱱ ᱦᱚᱸ ᱠᱟᱱᱟ ᱠᱤᱱ᱾ ᱦᱮᱸ, ᱟᱹᱠᱤᱱ ᱤᱧ ᱢᱟᱹᱱᱦᱟᱹᱱᱤ ᱠᱮᱥ ᱠᱤᱱ ᱞᱟᱜᱟᱣ ᱠᱟᱣᱫᱤᱧᱟ, ᱢᱮᱱᱠᱷᱟᱱ ᱛᱮᱦᱮᱧ ᱤᱧ ᱥᱚᱢᱟᱡᱽ ᱨᱮ ᱡᱟᱦᱟᱸ ᱥᱳᱥᱟᱞ ᱢᱤᱰᱤᱭᱟ ᱨᱮ ᱟᱹᱠᱤᱱ ᱠᱤᱱ ᱢᱟᱹᱱᱦᱟᱹᱱ ᱟᱠᱟᱱᱟ, ᱢᱮᱱᱠᱷᱟᱱ ᱛᱮᱦᱮᱧ ᱟᱹᱠᱤᱱᱟᱜ ᱡᱟᱦᱟᱸ ᱯᱷᱳᱴᱳᱧ ᱮᱢ ᱟᱠᱟᱫ, ᱚᱱᱟ ᱦᱚᱸᱧ ᱵᱞᱚᱨ ᱟᱠᱟᱫᱼᱟ᱾ ᱢᱮᱱᱠᱷᱟᱱ ᱛᱮᱦᱮᱧ ᱱᱚᱝᱠᱟᱱᱟᱜ ᱣᱟᱨᱰ ᱜᱮ ᱵᱟᱝ ᱞᱟᱹᱭ ᱠᱟᱱᱟ ᱜᱚᱡ ᱟᱠᱟᱱᱟ ᱠᱚ ᱢᱮᱱᱛᱮ, ᱟᱹᱠᱤᱱ ᱜᱚᱡ ᱢᱮᱱᱛᱮ ᱠᱤᱱ ᱫᱚᱥ ᱟᱠᱟᱫᱼᱟ ᱛᱮᱦᱮᱧ᱾ ᱢᱮᱱᱠᱷᱟᱱ ᱛᱮᱦᱮᱧ ᱤᱧ ᱯᱩᱨᱟᱹ ᱠᱤᱱ ᱢᱟᱹᱱᱦᱟᱹᱱ ᱟᱠᱟᱫᱤᱧᱟ᱾ ᱤᱧ ᱚᱱᱟᱜᱤᱧ ᱱᱮᱦᱚᱨᱚᱜ ᱠᱟᱱᱟ, ᱡᱟᱦᱟᱸᱭ ᱯᱨᱚᱥᱟᱥᱚᱱᱤᱠ ᱠᱚ ᱢᱮᱱᱟᱜ ᱠᱚᱣᱟ, ᱩᱱᱠᱩ ᱛᱚᱫᱚᱱᱛᱚ ᱴᱷᱤᱠ ᱥᱮ ᱛᱚᱫᱚᱱᱛᱚ ᱠᱟᱛᱮ ᱱᱮᱭᱟᱭ ᱠᱚ ᱮᱢᱟᱹᱧ ᱠᱷᱟᱱ ᱫᱚ ᱤᱧ ᱟᱹᱰᱤ ᱱᱟᱯᱟᱭᱚᱜᱼᱟ᱾ ᱤᱧ ᱫᱚ ᱟᱹᱠᱤᱱ ᱪᱮᱛᱟᱱ ᱨᱮ FIR ᱫᱚ ᱵᱟᱹᱧ ᱮᱢᱟ ᱜᱚᱢᱠᱮ, ᱱᱚᱣᱟ ᱫᱚ ᱡᱮᱦᱮᱛᱩ ᱥᱟᱱᱛᱟᱲ ᱥᱟᱱᱛᱟᱲ ᱛᱟᱯᱟᱢ ᱵᱟᱝ ᱥᱟᱱᱟᱧ ᱠᱟᱱᱟ᱾ ᱴᱷᱤᱠ ᱜᱮᱭᱟ, ᱱᱚᱣᱟ ᱪᱮᱛᱟᱱ ᱨᱮ ᱠᱟᱛᱷᱟ ᱞᱤᱧ ᱦᱤᱡᱩᱜᱼᱟ ᱥᱤᱫᱷᱟᱹ᱾ ᱟᱹᱠᱤᱱ ᱡᱟᱦᱟᱸ ᱠᱟᱛᱷᱟ ᱜᱮ ᱨᱚᱲ ᱠᱟᱱ ᱛᱟᱦᱮᱸᱱ, ᱛᱮᱦᱮᱧ ᱥᱚᱨᱠᱟᱨᱟᱜ ᱡᱟᱦᱟᱸ ᱜᱟᱭᱤᱰᱞᱟᱭᱤᱱ ᱛᱟᱦᱮᱸ ᱠᱟᱱᱟ, ᱡᱟᱦᱟᱸ ᱜᱮ ᱨᱤᱞᱤᱯ ᱠᱮᱱᱫᱨᱚ ᱡᱟᱦᱟᱸ ᱛᱤᱱᱟᱹᱜ ᱵᱮᱱᱟᱣ ᱛᱟᱦᱮᱸ ᱠᱟᱱᱟ, ᱚᱱᱟ ᱠᱷᱚᱱ ᱦᱚᱸ ᱵᱤᱥᱛᱤ ᱠᱤᱱ ᱵᱮᱱᱟᱣ ᱟᱠᱟᱫ᱾ ᱢᱮᱱᱠᱷᱟᱱ ᱱᱚᱣᱟ ᱴᱟᱠᱟ ᱦᱮᱡ ᱮᱱᱟ ᱚᱠᱟ ᱠᱷᱚᱱ ᱟᱨ ᱵᱮᱱᱟᱣ ᱠᱮᱫᱼᱟ ᱠᱤᱱ ᱪᱮᱫ ᱞᱮᱠᱟ ᱨᱮ? ᱱᱩᱱ ᱰᱷᱮᱨ ᱛᱮᱦᱮᱧ ᱦᱚᱲ ᱡᱟᱦᱟᱸ ᱛᱤᱱᱟᱹᱜ ᱡᱚᱢ ᱮᱢ ᱪᱮ ᱟᱭᱢᱟ ᱨᱚᱠᱚᱢᱟᱜ ᱠᱷᱚᱨᱪᱟ ᱢᱮᱱᱟᱜ ᱟᱠᱟᱫᱟ, ᱛᱮᱦᱮᱧ ᱩᱱᱠᱩ ᱥᱤᱠᱲᱤᱡ ᱠᱚ ᱠᱨᱤᱥᱱᱟ, ᱱᱚᱣᱟ ᱞᱟᱹᱭ ᱥᱟᱱᱟᱧᱟ ᱠᱨᱤᱥᱱᱟ, ᱢᱮᱱᱠᱷᱟᱱ ᱛᱮᱦᱮᱧ ᱡᱟᱦᱟᱸ ᱞᱮᱠᱟ ᱱᱩᱱᱟᱹᱜ ᱞᱟᱠᱷ, ᱱᱩᱱᱟᱹᱜ ᱴᱟᱠᱟ ᱧᱟᱢ ᱠᱮᱫᱼᱟ ᱠᱤᱱ ᱚᱠᱟ ᱠᱷᱚᱱᱟᱜ? ᱱᱚᱣᱟ ᱢᱟᱱᱮ ᱟᱹᱰᱤ ᱦᱟᱦᱟᱲᱟ ᱵᱩᱡᱷᱟᱹᱜ ᱠᱟᱱᱟ, ᱱᱩᱱᱟᱹᱜ ᱴᱟᱠᱟ ᱧᱟᱢ ᱠᱮᱫᱼᱟ ᱠᱤᱱ ᱚᱠᱟ ᱠᱷᱚᱱᱟᱜ ᱥᱮ ᱟᱹᱠᱤᱱᱟᱜ ᱦᱟᱛ ᱠᱷᱚᱱᱟᱜ ᱠᱤᱱ ᱠᱷᱚᱨᱪᱚ ᱠᱮᱜᱼᱟ᱾ ᱛᱚ ᱛᱮᱦᱮᱧ ᱱᱚᱰᱮ ᱢᱤᱫᱴᱮᱡ ᱤᱧ ᱱᱚᱣᱟ ᱥᱚᱨᱯᱚᱧᱪ ᱴᱷᱮᱱ ᱠᱩᱞᱤ ᱥᱟᱱᱟᱧᱟ, ᱛᱮᱦᱮᱧ ᱟᱹᱵᱤᱱ ᱢᱚᱱ ᱢᱩᱠᱷᱤ ᱛᱮ ᱪᱤᱠᱟᱹ ᱛᱮᱵᱤᱱ ᱠᱚᱨᱟᱣ ᱠᱮᱜᱼᱟ ᱛᱮᱦᱮᱧ? ᱢᱮᱱᱠᱷᱟᱱ ᱛᱮᱦᱮᱧ ᱟᱹᱵᱤᱱᱟᱜ ᱢᱚᱱᱮ ᱚᱠᱟᱨᱮ ᱦᱩᱭᱱᱟ, ᱚᱸᱰᱮ ᱜᱮ ᱟᱹᱵᱤᱱ ᱵᱟᱛᱭᱟ ᱥᱛᱷᱚᱞᱤ ᱵᱤᱱ ᱛᱮᱭᱟᱨ ᱠᱮᱜᱼᱟ ᱛᱮᱦᱮᱧ᱾ ᱛᱮᱦᱮᱧ ᱟᱹᱵᱤᱱᱟᱜ ᱢᱚᱱᱮ ᱡᱟᱦᱟᱸᱭ ᱞᱟᱹᱭᱟ, ᱚᱱᱟᱭ ᱠᱟᱹᱢᱤᱭᱟ᱾ ᱛᱮᱦᱮᱧ ᱟᱹᱵᱤᱱᱟᱜ ᱢᱚᱱᱮ ᱞᱟᱹᱭ ᱠᱮᱜᱼᱟ, ᱤᱧ ᱵᱤᱱ FIR ᱤᱧᱟᱹᱜ ᱧᱩᱛᱩᱢ ᱨᱮ ᱮᱢ ᱠᱮᱜᱼᱟ᱾ ᱛᱮᱦᱮᱧ ᱢᱚᱱᱮ ᱞᱟᱹᱭ ᱠᱮᱜᱼᱟ ᱟᱹᱵᱤᱱ ᱤᱧ ᱵᱤᱱ ᱵᱚᱫᱱᱟᱢᱤᱧᱟ᱾ ᱛᱮᱦᱮᱧ ᱥᱳᱥᱟᱞ ᱨᱮ ᱡᱟᱦᱟᱸ ᱥᱟᱶᱛᱟ ᱟᱹᱨᱥᱤ ᱪᱮᱱᱮᱞ ᱨᱮ ᱡᱟᱦᱟᱸ ᱞᱮᱠᱟ ᱠᱤᱱ ᱞᱟᱹᱭ ᱠᱮᱜᱼᱟ, ᱮᱲᱮ ᱞᱟᱹᱭ ᱠᱟᱛᱮ ᱛᱮᱦᱮᱧ ᱤᱧ ᱵᱤᱱ ᱚᱯᱢᱟᱱᱤᱧ ᱠᱟᱱᱟ᱾ ᱱᱚᱣᱟ ᱫᱚ ᱦᱟᱯᱮᱱ ᱫᱤᱱ ᱨᱮ ᱱᱚᱣᱟ ᱨᱮᱱᱟᱜ ᱧᱮᱞᱚᱜᱼᱟ ᱱᱟᱦᱟᱜ᱾ ᱡᱟᱦᱟᱸ ᱛᱤᱱᱟᱹᱜ ᱡᱷᱟᱹᱴᱤᱜᱚᱲᱟ ᱯᱚᱧᱪᱟᱭᱮᱛ ᱨᱮᱱ, ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱦᱚᱲ, ᱤᱧ ᱪᱟᱞᱟᱣ ᱠᱟᱛᱮ ᱚᱲᱟᱜ ᱚᱲᱟᱜ, ᱢᱟᱱᱮ, ᱱᱚᱝᱠᱟᱧ ᱨᱤᱯᱳᱨᱴᱤᱝ ᱛᱟᱠᱚᱣᱟ, ᱥᱟᱹᱨᱤᱜᱮ ᱡᱮᱛᱮᱭᱟᱜ ᱜᱮ ᱥᱚᱦᱟᱭᱚᱛᱟ ᱯᱮ ᱧᱟᱢ ᱟᱠᱟᱫᱼᱟ᱾ ᱟᱲᱩ ᱠᱷᱩᱲᱩ ᱠᱩᱲᱩ ᱢᱚᱦᱟᱫᱮᱵ, ᱱᱚᱣᱟ ᱫᱚ ᱩᱰᱩᱠᱚᱜ ᱞᱟᱹᱜᱤᱫ ᱛᱮ ᱱᱚᱣᱟ ᱫᱚ ᱢᱤᱫᱴᱮᱡ ᱧᱮᱞᱚᱜ ᱠᱟᱱᱟ ᱦᱚᱨ᱾ ᱴᱷᱤᱠ ᱜᱮᱭᱟ, ᱟᱨ ᱱᱚᱣᱟ ᱠᱟᱛᱷᱟ ᱠᱚ ᱛᱟᱭᱚᱢ ᱢᱤᱫᱴᱮᱡ ᱠᱟᱛᱷᱟ ᱟᱨᱦᱚᱸ ᱟᱹᱰᱤ ᱜᱟᱹᱦᱤᱨ ᱠᱚ ᱜᱟᱹᱦᱤᱨ ᱵᱟᱲᱟᱭ ᱥᱟᱱᱟ ᱠᱟᱱᱟ ᱜᱚᱝᱠᱮ᱾ ᱛᱮᱦᱮᱧ ᱡᱟᱦᱟᱸ ᱱᱩᱱ ᱰᱷᱮᱨ ᱴᱟᱠᱟ ᱠᱤᱱ ᱧᱟᱢ ᱠᱮᱜᱼᱟ, ᱱᱚᱣᱟ ᱵᱟᱝ ᱠᱟᱱᱟ ᱛᱚ, ᱡᱟᱦᱟᱸ ᱠᱤ ᱯᱚᱧᱪᱟᱭᱮᱛ ᱞᱮᱵᱮᱞ ᱨᱮ ᱡᱟᱦᱟᱸ ᱛᱤᱱᱟᱹᱜ ᱜᱮ ᱴᱟᱠᱟ ᱦᱤᱡᱩᱜᱚᱜ ᱠᱟᱱᱟ, ᱱᱚᱣᱟ ᱠᱚ ᱟᱫᱷᱟᱨ ᱨᱮ ᱢᱮᱱᱫᱚ ᱵᱟᱴᱚᱢᱟᱞᱟ ᱵᱟᱝ ᱜᱮ ᱦᱩᱭᱩᱜᱚᱜ ᱠᱟᱱᱟ ᱛᱚ, ᱚᱱᱟ ᱴᱟᱠᱟ ᱵᱟᱝ ᱠᱟᱱᱟ ᱛᱚ? ᱛᱤᱱᱟᱹᱜ ᱜᱮ ᱛᱮᱦᱮᱧ ᱢᱮᱱᱟᱜ ᱛᱟᱦᱮᱸ ᱠᱨᱤᱥᱱᱟ, ᱱᱚᱣᱟ ᱛᱮᱦᱮᱧ, ᱱᱚᱣᱟ ᱫᱚ ᱥᱟᱹᱨᱤ ᱠᱟᱛᱷᱟᱢ ᱞᱟᱹᱭ ᱠᱮᱜᱼᱟ ᱛᱮᱦᱮᱧ ᱱᱚᱣᱟ ᱫᱚ᱾ ᱡᱮᱦᱮᱛᱩ ᱛᱮᱦᱮᱧ ᱮᱴᱟᱜ ᱮᱴᱟᱜ ᱴᱷᱟᱶ ᱨᱮ ᱛᱮᱦᱮᱧ ᱫᱚᱦᱚ ᱠᱟᱛᱮᱫ ᱯᱷᱮᱠ ᱯᱷᱳᱴᱳ, ᱢᱮᱱᱫᱚ ᱡᱟᱦᱟᱸ ᱛᱤᱱᱟᱹᱜ ᱜᱟᱭᱤᱰᱞᱟᱭᱤᱱ ᱚᱱᱩᱥᱟᱨᱮ ᱵᱟᱝ ᱦᱩᱭ ᱠᱟᱛᱮ ᱛᱮᱦᱮᱧ ᱮᱴᱟᱜ ᱨᱮᱠᱚ ᱵᱟᱛᱭᱟ ᱥᱛᱷᱚᱞᱤ ᱠᱚ ᱛᱮᱭᱟᱨ ᱠᱮᱜᱼᱟ, ᱛᱮᱦᱮᱧ ᱠᱷᱟᱹᱞᱤ ᱯᱷᱮᱠ ᱯᱷᱳᱴᱳ ᱠᱚ ᱩᱴᱷᱟᱹᱣ ᱠᱮᱜᱼᱟ᱾ ᱡᱟᱦᱟᱸ ᱴᱷᱟᱶ ᱨᱮ ᱵᱟᱛᱭᱟ ᱴᱷᱟᱶ ᱢᱮᱱᱟᱜᱼᱟ, ᱚᱸᱰᱮ ᱦᱚᱸ ᱯᱷᱳᱴᱳ ᱠᱚ ᱩᱴᱷᱟᱹᱣ, ᱚᱸᱰᱮ ᱠᱚᱢ ᱦᱚᱲ ᱠᱚ ᱛᱟᱦᱮᱸ ᱞᱮᱱ ᱛᱟᱦᱮᱸᱫ᱾ ᱢᱮᱱᱫᱚ ᱪᱮᱫ ᱞᱮᱠᱟᱛᱮ ᱴᱟᱠᱟ ᱢᱤᱫᱴᱤᱡ ᱵᱟᱧᱪᱟᱜ ᱛᱟᱠᱚᱣᱟ ᱟᱠᱚᱣᱟᱜ, ᱡᱟᱦᱟᱸ ᱥᱚᱨᱠᱟᱨ ᱯᱟᱥᱴᱟ ᱠᱷᱚᱱᱟᱜ 2 ᱞᱟᱠᱷ ᱴᱟᱠᱟ ᱦᱤᱡᱩᱜᱼᱟ, ᱛᱮᱦᱮᱧ ᱚᱱᱟ ᱴᱟᱠᱟ ᱠᱷᱚᱱᱟᱜ ᱪᱮᱫ ᱞᱮᱠᱟ ᱛᱮᱠᱚ ᱵᱟᱧᱪᱟᱣᱟ, 50,000 ᱜᱟᱱ ᱥᱮ 60-70 ᱦᱟᱡᱟᱨ ᱜᱟᱱ ᱴᱟᱠᱟ ᱠᱚ ᱠᱷᱚᱨᱪᱚᱭ ᱛᱮ, ᱟᱨ ᱡᱟᱦᱟᱸ ᱛᱤᱱᱟᱹᱜ ᱴᱟᱠᱟ ᱚᱱᱟ ᱫᱚ ᱟᱠᱚᱣᱟᱜ ᱯᱚᱠᱮᱴ ᱨᱮ ᱵᱚᱞᱚᱱᱟ᱾ ᱢᱮᱱᱠᱷᱟᱱ ᱟᱨᱚ ᱠᱟᱛᱷᱟ ᱠᱷᱚᱱᱟᱜ ᱵᱟᱲᱟᱭᱚᱜ ᱠᱟᱱᱟ, ᱦᱚᱲ ᱢᱟ ᱚᱱᱮ ᱚᱱᱠᱟᱱᱟᱜ ᱡᱚᱢᱟᱜ ᱠᱚ ᱮᱢᱟᱜ ᱠᱚᱣᱟ, ᱴᱷᱤᱠ ᱥᱟᱸᱡᱽ ᱨᱮ ᱵᱟᱝ ᱠᱚ ᱮᱢᱟᱜ ᱠᱚᱣᱟ, ᱛᱚ ᱛᱮᱦᱮᱧ ᱟᱠᱚ ᱯᱷᱤᱥᱴᱤ ᱮᱫ ᱠᱚ ᱛᱮᱦᱮᱧ᱾ ᱱᱚᱝᱠᱟᱱᱟᱜ ᱦᱚᱸ ᱨᱤᱯᱳᱨᱴ ᱟᱸᱡᱚᱢ ᱠᱟᱱᱟ, ᱟᱠᱚ ᱡᱤᱞ ᱫᱟᱠᱟ ᱠᱚ ᱡᱚᱢ ᱠᱮᱜᱼᱟ, ᱦᱚᱲ ᱫᱚ ᱫᱟᱹᱞ ᱫᱟᱠᱟ ᱠᱚ ᱮᱢᱟᱜ ᱠᱚᱣᱟ᱾ ᱱᱚᱣᱟ ᱛᱤᱱᱟᱹᱜ ᱴᱷᱤᱠ ᱠᱟᱛᱷᱟ ᱠᱟᱱᱟ ᱱᱚᱣᱟ ᱫᱚ? ᱛᱮᱦᱮᱧ ᱯᱨᱚᱥᱟᱥᱚᱱᱤᱠ ᱵᱤᱵᱷᱟᱜᱽ ᱨᱮ ᱡᱟᱦᱟᱸ ᱛᱤᱱᱟᱹᱜ, ᱢᱮᱱᱫᱚ ᱱᱩᱠᱤᱱ ᱦᱚᱸ ᱢᱤᱫ ᱮᱢᱯᱞᱚᱭ ᱠᱟᱱ ᱛᱟᱦᱮᱱ ᱠᱤᱱ, ᱡᱟᱦᱟᱸ ᱞᱮᱠᱟ ᱠᱟᱛᱷᱟ ᱵᱤᱱ ᱨᱚᱲᱮᱫ ᱛᱟᱦᱮᱱ, ᱵᱤᱮᱥᱮᱯᱷ ᱠᱟᱱ ᱛᱟᱦᱮᱱ ᱠᱤᱱ, ᱟᱨ ᱛᱮᱦᱮᱧ ᱩᱱᱠᱤᱱ ᱛᱮ ᱥᱚᱢᱟᱡᱽ ᱥᱮᱫ ᱨᱮᱱᱟᱜ ᱢᱚᱱᱮ ᱪᱮ ᱥᱚᱢᱟᱡᱽ ᱥᱮᱵᱟ ᱨᱮᱱᱟᱜ ᱢᱚᱱᱮ ᱫᱟᱹᱲ ᱟᱠᱟᱫ ᱛᱟᱹᱠᱤᱱᱟᱭ᱾ ᱛᱮᱦᱮᱧ 10,000 ᱛᱮ ᱛᱮᱦᱮᱧ ᱦᱚᱲ ᱚᱠᱟ ᱞᱮᱠᱟ ᱥᱮᱵᱟ ᱥᱟᱱᱟᱭᱮᱫ ᱠᱤᱱᱟ, ᱟᱨ ᱡᱟᱦᱟᱸ ᱨᱮ ᱟᱹᱠᱤᱱ ᱠᱤᱱ ᱛᱟᱦᱮᱸ ᱠᱟᱱᱟ, ᱢᱮᱱᱫᱚ 90,000 ᱠᱷᱚᱱ ᱦᱚᱸ ᱪᱮᱛᱟᱱ ᱫᱚᱨᱢᱟ ᱨᱮ ᱚᱸᱰᱮ ᱦᱚᱲ ᱵᱟᱝ ᱠᱤᱱ ᱥᱮᱵᱟ ᱫᱟᱲᱮᱭᱟᱜ ᱠᱚ ᱛᱟᱦᱮᱸᱫ, 10,000 ᱛᱮ ᱦᱚᱲ ᱠᱤᱱ ᱥᱮᱵᱟ ᱠᱚ ᱞᱟᱹᱜᱤᱫ᱾ ᱥᱟᱱᱟᱢ ᱫᱤᱥᱚᱢ ᱦᱚᱲ ᱯᱮ ᱧᱮᱞᱮᱫ ᱛᱟᱦᱮᱸᱫ ᱱᱚᱣᱟ ᱵᱟᱞᱮ ᱥᱟᱠᱟᱢ ᱞᱟᱭᱤᱵᱷ ᱱᱤᱭᱩᱡᱽ ᱨᱮ, ᱡᱟᱦᱟᱸ ᱞᱮᱠᱟ ᱛᱮᱦᱮᱧ 10,000 ᱛᱮ ᱦᱚᱲ ᱥᱮᱵᱟ ᱨᱮᱱᱟᱜ ᱢᱤᱫ ᱪᱤᱛᱟᱹᱨ, ᱟᱨ ᱛᱮᱦᱮᱧ ᱡᱟᱦᱟᱸ ᱟᱹᱠᱤᱱᱟᱜ ᱫᱚᱨᱢᱟ ᱛᱟᱦᱮᱸ ᱠᱟᱱᱟ 90,000, 90,000 ᱠᱷᱚᱱ ᱢᱮᱱᱫᱚ 50,000 ᱛᱮ ᱢᱮᱱᱟᱜ ᱦᱚᱲ ᱨᱮᱱᱟᱜ ᱥᱮᱵᱟ ᱨᱮᱱᱟᱜ ᱡᱟᱦᱟᱸ ᱢᱚᱱᱮ ᱯᱨᱚᱛᱤ᱾ ᱛᱮᱦᱮᱧ ᱱᱚᱰᱮ ᱠᱟᱹᱦᱤ ᱱᱟ ᱠᱟᱹᱦᱤ ᱱᱚᱣᱟ ᱵᱷᱤᱛᱤᱨ ᱨᱮ ᱵᱟᱲᱟᱭ ᱧᱟᱢᱚᱜ ᱠᱟᱱᱟ, ᱱᱚᱣᱟ ᱨᱮ ᱥᱤᱠᱨᱮᱴ ᱱᱚᱝᱠᱟᱱᱟᱜ ᱪᱮᱫ ᱪᱚ ᱜᱟᱞᱟᱝ ᱜᱟᱵᱟᱱ ᱢᱮᱱᱟᱜ ᱜᱮᱭᱟ, ᱱᱚᱣᱟ ᱵᱟᱝ ᱵᱚᱱ ᱨᱚᱲ ᱯᱩᱥᱴᱟᱹᱣ ᱫᱟᱲᱮᱭᱟᱜ ᱨᱮᱦᱚᱸ ᱥᱟᱹᱨᱤ, ᱛᱮᱦᱮᱧ ᱱᱚᱣᱟ ᱨᱮ ᱟᱹᱰᱤ ᱵᱷᱤᱛᱤᱨ ᱠᱟᱛᱷᱟ ᱢᱮᱱᱟᱜ ᱟᱠᱟᱫᱟ᱾ ᱛᱮᱦᱮᱧ ᱚᱠᱟ ᱞᱮᱠᱟ ᱪᱚᱠᱨᱟᱱᱛ ᱨᱮ? ᱫᱩᱥᱨᱟᱹ ᱠᱟᱛᱷᱟ, ᱡᱟᱦᱟᱸ ᱢᱟᱹᱱᱦᱟᱹᱱᱤ ᱨᱮᱱᱟᱜ ᱠᱟᱛᱷᱟ ᱦᱤᱡᱩᱜ ᱠᱟᱱᱟ ᱜᱚᱝᱠᱮ, ᱱᱚᱣᱟ ᱥᱟᱱᱟᱢ ᱫᱤᱥᱚᱢ ᱦᱚᱲ ᱠᱚ ᱟᱹᱰᱤ ᱵᱚᱛᱚᱨ ᱪᱮ ᱠᱩᱠᱞᱤ᱾ ᱛᱮᱦᱮᱧ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱨᱮᱵᱚᱱ ᱧᱮᱞ ᱟᱠᱟᱫᱼᱟ, ᱯᱨᱚᱥᱟᱥᱚᱱᱤᱠ ᱵᱤᱵᱷᱟᱜᱽ ᱨᱮ ᱡᱟᱦᱟᱸ ᱛᱤᱱᱟᱹᱜ ᱠᱟᱛᱷᱟ ᱵᱚᱱ ᱧᱮᱞ ᱟᱠᱟᱫᱼᱟ, ᱵᱟᱝ ᱥᱳᱥᱟᱞ ᱢᱤᱰᱤᱭᱟ ᱨᱮ ᱡᱟᱦᱟᱸᱭ ᱠᱚ ᱠᱟᱛᱷᱟ ᱠᱚ ᱟᱹᱜᱩ ᱥᱮᱴᱮᱨᱟ, ᱢᱮᱱᱫᱚ ᱢᱤᱰᱤᱭᱟ ᱞᱟᱭᱤᱱ ᱨᱮᱱᱟᱜ ᱡᱟᱦᱟᱸ ᱛᱤᱱᱟᱹᱜ ᱠᱟᱛᱷᱟ ᱵᱚᱱ ᱧᱮᱞ ᱟᱠᱟᱫᱼᱟ, ᱥᱟᱱᱛᱟᱲ ᱥᱚᱢᱟᱡᱽ ᱨᱮ ᱪᱮ ᱟᱹᱫᱤᱵᱟᱹᱥᱤ ᱠᱚ ᱛᱟᱞᱟᱨᱮ ᱥᱟᱱᱛᱟᱲ ᱟᱲᱟᱝ ᱢᱮᱱᱫᱚ ᱡᱟᱦᱟᱸ ᱯᱟᱹᱨᱥᱤ ᱢᱮᱱᱟᱜᱼᱟ, ᱱᱚᱣᱟ ᱯᱟᱹᱨᱥᱤ ᱛᱮ ᱱᱤᱭᱩᱡᱽ ᱪᱮ ᱯᱮᱯᱟᱨ ᱢᱤᱰᱤᱭᱟ ᱱᱚᱝᱠᱟᱱᱟᱜ ᱵᱟᱝ ᱜᱮ ᱧᱮᱞᱚᱜᱚᱜᱼᱟ ᱥᱟᱹᱨᱤ᱾ ᱠᱷᱟᱱ ᱛᱤᱱᱟᱹᱜ ᱜᱟᱱ ᱢᱮᱱᱟᱜᱼᱟ, ᱮᱱᱠᱷᱟᱱ ᱱᱚᱣᱟ ᱪᱮᱛᱟᱱ ᱨᱮ ᱱᱤᱛᱚᱜ ᱵᱟᱹᱭ ᱵᱟᱹᱭ ᱛᱮ ᱟᱴᱟᱠ ᱦᱤᱡᱩᱜ ᱠᱟᱱᱟ᱾ ᱜᱚᱝᱠᱮ, ᱱᱚᱣᱟ ᱵᱟᱝ ᱦᱩᱭᱩᱜ ᱠᱟᱱ ᱫᱚ ᱱᱚᱣᱟ ᱟᱨᱮᱥᱮᱥ ᱨᱮᱱᱟᱜ ᱢᱤᱫᱴᱟᱝ ᱤᱭᱟᱹ ᱠᱟᱱᱟ, ᱥᱚᱲᱚᱡᱚᱱᱛᱨᱚ ᱠᱟᱱᱟ᱾ ᱮᱠᱟᱞ ᱜᱚᱝᱠᱮ, ᱤᱧ ᱢᱤᱫᱴᱤᱡ ᱮᱠᱡᱟᱢᱯᱚᱞ ᱥᱚᱨᱩᱯ ᱛᱮᱦᱮᱧ ᱤᱧ ᱫᱮᱠᱷᱟᱣ ᱟᱵᱤᱱᱟ᱾ ᱱᱚᱣᱟ ᱡᱟᱦᱟᱸ ᱵᱤᱱ ᱧᱮᱞᱮᱜᱼᱟ, ᱱᱚᱣᱟ ᱫᱚ ᱱᱟᱦᱟᱜ ᱵᱩᱫᱷᱤᱭᱟ ᱢᱩᱨᱢᱩᱣᱟᱜ ᱱᱚᱢᱵᱚᱨ ᱠᱟᱱᱟ᱾ ᱛᱮᱦᱮᱧ ᱵᱩᱫᱷᱤᱭᱟ ᱢᱩᱨᱢᱩᱣᱟᱜ ᱱᱚᱢᱵᱚᱨ ᱨᱮ ᱛᱮᱦᱮᱧ ᱱᱚᱰᱮ ᱡᱚᱜᱚᱱᱱᱟᱛᱷ ᱯᱷᱳᱴᱳ ᱢᱮᱱᱟᱜᱼᱟ᱾ ᱛᱮᱦᱮᱧ ᱫᱚ ᱛᱮᱦᱮᱧ ᱱᱚᱰᱮ ᱡᱟᱦᱮᱨ ᱜᱟᱲᱟᱜ ᱯᱷᱳᱴᱳ ᱛᱮᱦᱮᱧ ᱞᱟᱹᱠᱛᱤ ᱠᱟᱱᱟ, ᱛᱮᱦᱮᱧ ᱡᱮᱦᱮᱛᱩ ᱢᱩᱨᱢᱩ ᱠᱟᱱᱟ ᱠᱤᱱ ᱛᱮᱦᱮᱧ᱾ ᱢᱮᱱᱠᱷᱟᱱ ᱛᱮᱦᱮᱧ ᱱᱚᱰᱮ ᱡᱚᱜᱚᱱᱱᱟᱛᱷᱟᱜ ᱯᱷᱳᱴᱳ ᱢᱮᱱᱟᱜᱼᱟ ᱢᱮᱱᱛᱮ ᱩᱱᱠᱤᱱ ᱟᱨᱮᱥᱮᱥ ᱨᱮᱱ ᱱᱤᱦᱟᱹᱛᱤ ᱦᱚᱲ ᱠᱟᱱᱟ ᱠᱤᱱ᱾ ᱛᱮᱦᱮᱧ ᱟᱹᱰᱤ ᱟᱭᱢᱟ ᱜᱟᱱ ᱴᱷᱟᱶ ᱨᱮᱦᱚᱸ ᱛᱮᱦᱮᱧ ᱱᱩᱠᱤᱱᱟᱜ ᱯᱷᱳᱴᱳ, ᱵᱤᱡᱮᱯᱤ ᱥᱟᱞᱟᱜ ᱯᱷᱳᱴᱳ ᱦᱚᱸ ᱧᱮᱞᱚᱜᱼᱟ᱾ ᱢᱮᱱᱠᱷᱟᱱ ᱟᱨᱮᱥᱮᱥ ᱟᱜ ᱡᱟᱦᱟᱸ ᱞᱮᱠᱟ ᱪᱚᱠᱨᱟᱱᱛᱚ ᱠᱟᱱᱟ, ᱱᱩᱠᱩ ᱟᱹᱫᱤᱵᱟᱹᱥᱤ ᱫᱚ ᱢᱟᱲᱟᱝ ᱥᱮᱱ ᱵᱟᱵᱚᱱ ᱞᱟᱦᱟ ᱦᱚᱪᱚ ᱟᱠᱚᱣᱟ ᱥᱮ ᱢᱟᱲᱟᱝ ᱥᱮᱱ ᱵᱟᱵᱚᱱ ᱨᱟᱠᱟᱵ ᱦᱚᱪᱚ ᱟᱠᱚᱣᱟ, ᱚᱱᱟ ᱨᱮᱱᱟᱜ ᱦᱚᱸ ᱥᱚᱲᱚᱡᱚᱱᱛᱨᱚ ᱪᱟᱞᱟᱜ ᱠᱟᱱᱟ᱾ ᱢᱮᱱᱠᱷᱟᱱ ᱱᱚᱣᱟ ᱫᱚ ᱯᱩᱨᱟᱹ ᱟᱹᱰᱤ 100% ᱞᱟᱹᱭ ᱫᱟᱲᱮᱭᱟᱜᱼᱟ, ᱡᱮᱦᱮᱛᱩ ᱵᱩᱫᱷᱤᱭᱟ ᱢᱩᱨᱢᱩ ᱫᱚ ᱢᱤᱫᱴᱤᱡ ᱟᱨᱮᱥᱮᱥ ᱨᱤᱱᱤᱡ ᱢᱤᱫᱴᱤᱡ ᱠᱚᱨᱢᱚᱠᱚᱨᱛᱟ ᱦᱚᱸ ᱦᱩᱭ ᱠᱚᱜ ᱞᱮᱠᱟ ᱤᱧ ᱟᱴᱠᱟᱨᱟ, ᱡᱟᱦᱟᱸ ᱞᱮᱠᱟ ᱱᱚᱣᱟ ᱯᱷᱳᱴᱳᱭ ᱞᱟᱹᱭᱮᱫᱼᱟ, ᱥᱟᱶᱛᱮ ᱡᱟᱦᱟᱸ ᱞᱮᱠᱟ ᱟᱹᱠᱤᱱᱟᱜ ᱱᱚᱢᱵᱚᱨ ᱱᱤᱛᱚᱜ ᱮ ᱞᱟᱹᱭᱮᱫᱼᱟ᱾ ᱱᱚᱣᱟ ᱛᱮᱦᱮᱧ ᱥᱟᱶᱛᱟ ᱨᱮ ᱥᱟᱱᱟᱢ ᱞᱮᱠᱟᱱᱟᱜ ᱟᱱᱟᱴ ᱦᱮᱡ ᱞᱮᱱᱠᱷᱟᱱ ᱟᱭᱢᱟ ᱢᱟᱹᱡᱷᱤ ᱯᱟᱨᱜᱟᱱᱟ ᱱᱚᱣᱟ ᱪᱮᱛᱟᱱ ᱨᱮ ᱢᱮᱫ ᱞᱩᱛᱩᱨ ᱠᱚ ᱫᱚᱦᱚᱭᱟ ᱢᱮᱱᱛᱮ ᱥᱟᱱᱟᱢ ᱫᱤᱥᱚᱢ ᱦᱚᱲ ᱠᱚ ᱱᱮᱦᱚᱨ ᱛᱟᱦᱮᱱ ᱠᱟᱱᱟ᱾ ᱡᱟᱦᱟᱸ ᱛᱤᱱᱟᱹᱜ ᱜᱮ ᱟᱹᱞᱤᱧᱟᱜ ᱵᱷᱤᱰᱤᱭᱳ ᱪᱮ ᱛᱮᱦᱮᱧ ᱡᱟᱦᱟᱸ ᱯᱮ ᱧᱮᱞᱮᱜᱼᱟ, ᱡᱟᱦᱟᱸ ᱱᱤᱭᱩᱡᱽ ᱯᱮ ᱧᱮᱞᱮᱜᱼᱟ, ᱪᱮ ᱡᱟᱦᱟᱸ ᱛᱤᱱᱟᱹᱜ ᱜᱮ ᱛᱮᱦᱮᱧ ᱵᱷᱚᱸᱡᱽ ᱫᱤᱥᱚᱢ ᱨᱮ ᱦᱩᱭᱩᱜ ᱟᱨ ᱛᱮᱦᱮᱧ ᱵᱟᱝ ᱡᱮᱜᱮᱛ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱵᱮᱵᱚᱥᱛᱷᱟ ᱨᱮ ᱛᱚᱞ ᱫᱚᱦᱚ ᱟᱠᱟᱱ ᱦᱚᱲ, ᱡᱟᱦᱟᱸ ᱛᱤᱱᱟᱹᱜ ᱜᱮ ᱛᱮᱦᱮᱧ ᱟᱹᱱᱟᱹᱨᱤ ᱪᱮ ᱛᱮᱦᱮᱧ ᱟᱨ ᱱᱚᱝᱠᱟᱱᱟᱜ ᱥᱚᱢᱟᱡᱽ ᱞᱟᱹᱣᱲᱤᱭᱟᱹ ᱠᱚ ᱡᱟᱦᱟᱸ ᱯᱮ ᱧᱮᱞᱮᱜᱼᱟ, ᱛᱮᱦᱮᱧ ᱱᱚᱣᱟ ᱠᱚ ᱪᱮᱛᱟᱱ ᱨᱮ ᱱᱤᱦᱟᱹᱛ ᱟᱹᱰᱤ ᱜᱟᱹᱦᱤᱨ ᱜᱟᱞᱚᱪ ᱫᱚᱨᱠᱟᱨ ᱠᱟᱱᱟ᱾ ᱛᱮᱦᱮᱧ ᱥᱚᱢᱟᱡᱽ ᱨᱮ ᱢᱤᱫ ᱦᱚᱲᱮ ᱵᱟᱹᱲᱤᱡ ᱞᱮᱠᱷᱟᱱ ᱱᱟᱱᱟ ᱨᱚᱠᱚᱢᱟᱜ ᱰᱟᱸᱰᱚᱢ ᱵᱟᱨᱚᱱ ᱢᱮᱱᱟᱜᱼᱟ ᱥᱟᱹᱨᱤ᱾ ᱛᱮᱦᱮᱧ ᱫᱷᱚᱨᱚᱢ ᱢᱤᱫ ᱦᱚᱲᱮ ᱵᱚᱠᱚᱞ ᱵᱚᱰᱮ ᱠᱷᱟᱱ ᱚᱠᱟ ᱞᱮᱠᱟᱱᱟᱜ ᱰᱟᱸᱰᱚᱢ ᱢᱮᱱᱟᱜᱼᱟ, ᱱᱚᱣᱟ ᱪᱮᱛᱟᱱ ᱨᱮ ᱥᱟᱱᱟᱢ ᱫᱤᱥᱚᱢ ᱦᱚᱲ ᱠᱚᱣᱟᱜ ᱠᱚᱢᱮᱱᱴ ᱞᱤᱧ ᱠᱷᱚᱡᱚᱜᱼᱟ᱾ ᱟᱨ ᱠᱚᱢᱮᱱᱴ ᱯᱮ ᱮᱢᱟ ᱢᱮᱱᱛᱮ ᱟᱹᱞᱤᱧ ᱟᱥ ᱛᱟᱦᱮᱱ ᱠᱟᱱᱟ᱾ ᱛᱚᱵᱮ ᱜᱚᱢᱠᱮ, ᱱᱟᱥᱮᱱᱟᱜ ᱠᱟᱛᱷᱟ ᱞᱤᱧ ᱠᱩᱞᱤ ᱵᱮᱱᱟ, ᱛᱮᱦᱮᱧ ᱡᱟᱦᱟᱸ ᱞᱮᱠᱟ ᱨᱤᱞᱤᱯ ᱠᱮᱱᱫᱨᱚ ᱡᱟᱦᱟᱸ ᱵᱮᱱᱟᱣ ᱞᱮᱱ ᱛᱟᱦᱮᱸᱫ, ᱵᱟᱝᱠᱷᱟᱱ ᱨᱤᱞᱤᱯ ᱠᱮᱱᱫᱨᱚ ᱡᱟᱦᱟᱸ ᱛᱤᱱᱟᱹᱜ ᱦᱚᱲ ᱥᱚᱦᱟᱭᱚᱛᱟ ᱢᱟ ᱵᱟᱝ ᱠᱚ ᱧᱟᱢ ᱞᱮᱫᱼᱟ ᱥᱟᱹᱨᱤ, ᱛᱮᱦᱮᱧ ᱚᱱᱟ ᱠᱚ ᱡᱟᱭᱜᱟ ᱨᱮ ᱢᱤᱫᱴᱟᱝ ᱱᱚᱝᱠᱟᱱᱟᱜ ᱪᱤᱛᱟᱹᱨ ᱦᱚᱸ ᱧᱮᱞᱚᱜᱼᱟ ᱡᱮ ᱦᱚᱨ ᱰᱟᱦᱟᱨ ᱨᱮᱱᱟᱜ ᱴᱷᱤᱠ ᱵᱟᱹᱪᱩᱜ ᱟᱠᱟᱫᱟ, ᱱᱚᱝᱠᱟᱱᱟᱜ ᱠᱟᱛᱷᱟ ᱟᱭᱢᱟ ᱢᱤᱫ ᱵᱟᱨ ᱪᱤᱛᱟᱹᱨ ᱦᱤᱡᱩᱜᱚᱜ ᱠᱟᱱ ᱜᱮᱭᱟ᱾ ᱟᱨ ᱛᱮᱦᱮᱧ ᱟᱹᱠᱤᱱᱟᱜ ᱡᱟᱦᱟᱸ ᱮᱞᱤᱜᱮᱥᱚᱱ ᱛᱟᱦᱮᱸ ᱠᱟᱱᱟ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱛᱮ ᱥᱟᱱᱟᱢ ᱫᱤᱥᱚᱢ ᱦᱚᱲ ᱠᱚ ᱛᱮ ᱪᱮᱫ ᱵᱤᱱ ᱢᱮᱛᱟ ᱠᱚᱣᱟ? ᱥᱟᱱᱟᱢ ᱫᱤᱥᱚᱢ ᱦᱚᱲ ᱠᱚ ᱱᱚᱣᱟ ᱤᱧᱤᱧ ᱞᱟᱹᱭ ᱟᱠᱚᱣᱟ, ᱢᱮᱱᱠᱷᱟᱱ ᱛᱮᱦᱮᱧ ᱱᱚᱣᱟ ᱡᱟᱦᱟᱸ ᱥᱟᱱᱛᱟᱲ ᱥᱚᱢᱟᱡᱽ ᱛᱮᱦᱮᱧ ᱵᱟᱝ ᱞᱟᱦᱟᱱᱛᱤ ᱨᱮᱱᱟᱜ ᱠᱟᱨᱚᱱ ᱦᱩᱭᱩᱜ ᱠᱟᱱᱟ ᱛᱮᱦᱮᱧ ᱦᱚᱸ ᱱᱚᱝᱠᱟᱱ ᱦᱚᱲ᱾ ᱟᱠᱚ ᱢᱟ ᱵᱟᱠᱚ ᱨᱟᱠᱟᱵ ᱦᱚᱪᱚ ᱟᱠᱚᱣᱟ ᱢᱟᱲᱟᱝ ᱥᱮᱫ᱾ ᱟᱵᱚ ᱡᱩᱫᱤ ᱨᱟᱠᱟᱵ ᱞᱟᱹᱜᱤᱫ ᱵᱚᱱ ᱪᱮᱥᱴᱟᱭᱮᱫ ᱠᱷᱟᱱ ᱫᱚ, ᱛᱮᱦᱮᱧ ᱱᱩᱠᱩ ᱚᱠᱚᱭ ᱵᱩᱫᱷᱤᱭᱟᱹ ᱢᱩᱨᱢᱩ ᱞᱮᱠᱟᱱ ᱦᱚᱲ ᱛᱮᱦᱮᱧ ᱟᱵᱚ ᱠᱚ ᱞᱟᱛᱟᱨ ᱛᱮᱠᱚ ᱠᱷᱚᱥᱟᱣ ᱵᱚᱱᱟ᱾ ᱟᱵᱚ ᱡᱩᱫᱤ ᱟᱹᱫᱤᱵᱟᱹᱥᱤ ᱥᱚᱢᱟᱡᱽ ᱡᱩᱫᱤ ᱢᱟᱲᱟᱝ ᱥᱮᱱ ᱞᱟᱦᱟ ᱥᱟᱱᱟᱭᱮᱫ ᱵᱚᱱᱟ, ᱮᱱᱠᱷᱟᱱ ᱱᱚᱝᱠᱟᱱ ᱦᱚᱲ ᱛᱮᱦᱮᱧ ᱠᱚ ᱡᱟᱦᱟᱸ ᱞᱮᱠᱟ RSS ᱨᱮᱱ ᱱᱩᱠᱩ ᱡᱟᱦᱟᱸ ᱞᱮᱠᱟ ᱠᱚᱨᱢᱚᱠᱚᱨᱛᱟ ᱞᱮᱠᱟ ᱠᱚ ᱵᱩᱡᱷᱟᱹᱜ ᱠᱟᱱᱟ, ᱱᱚᱝᱠᱟᱱ ᱦᱚᱲ ᱛᱮᱦᱮᱧ ᱟᱵᱚ ᱠᱚ ᱱᱚᱣᱟ ᱡᱟᱦᱟᱸ ᱞᱮᱠᱟ ᱤᱧ ᱞᱮᱠᱟᱱ ᱦᱚᱲ ᱛᱮᱦᱮᱧ ᱡᱟᱦᱟᱸ FIR ᱮᱢ ᱠᱟᱛᱮ ᱛᱮᱦᱮᱧ ᱠᱳᱨᱴ ᱠᱚ ᱤᱫᱤᱭᱤᱧᱟ, ᱛᱮᱦᱮᱧ ᱡᱮᱞᱤᱧᱟ ᱠᱚ, ᱛᱮᱦᱮᱧ ᱯᱩᱨᱟᱹ ᱞᱟᱛᱟᱨ ᱠᱚ ᱟᱬᱜᱚ ᱦᱚᱪᱚᱭᱮᱫ ᱵᱚᱱᱟ᱾ ᱢᱮᱱᱠᱷᱟᱱ ᱛᱮᱦᱮᱧ ᱱᱚᱣᱟ ᱥᱟᱱᱛᱟᱲ ᱥᱚᱢᱟᱡᱽ ᱫᱚ ᱱᱚᱝᱠᱟᱱ ᱦᱚᱲ ᱠᱚᱜᱮ ᱛᱮᱦᱮᱧ ᱢᱟᱲᱟᱝ ᱥᱮᱱ ᱵᱟᱝ ᱠᱚ ᱞᱟᱦᱟ ᱦᱚᱪᱚᱣᱟᱜ ᱠᱟᱱᱟ᱾ ᱢᱮᱱᱠᱷᱟᱱ ᱯᱩᱭᱞᱩ ᱠᱟᱭᱛᱮ ᱱᱚᱣᱟ ᱵᱷᱟᱨᱚᱛ ᱫᱤᱥᱚᱢ ᱫᱚ ᱥᱟᱱᱛᱟᱲᱟᱜ ᱨᱟᱡᱽ ᱛᱟᱦᱮᱸ ᱞᱮᱱ ᱛᱟᱦᱮᱸᱫ᱾ ᱦᱚᱸᱜᱼᱚ ᱱᱚᱝᱠᱟᱱ ᱦᱚᱲ ᱠᱚ ᱠᱷᱟᱹᱛᱤᱨ ᱛᱮᱦᱮᱧ ᱱᱚᱣᱟ ᱥᱟᱱᱛᱟᱲ ᱥᱚᱢᱟᱡᱽ ᱵᱟᱝ ᱞᱟᱦᱟᱜ ᱠᱟᱱᱟ᱾ ᱱᱚᱣᱟ ᱵᱚᱱ ᱞᱟᱹᱭ ᱜᱚᱫᱟ, ᱟᱹᱠᱤᱱ ᱢᱤᱫᱴᱤᱡ ᱪᱟᱹᱠᱨᱤᱭᱟ ᱡᱤᱵᱤ ᱠᱤᱱ ᱛᱟᱦᱮᱸ ᱞᱮᱱ ᱛᱟᱦᱮᱸᱫ᱾ ᱛᱮᱦᱮᱧ ᱩᱱ ᱥᱚᱢᱚᱭ ᱵᱟᱹᱠᱤᱱ ᱪᱤᱱᱛᱟᱹ ᱞᱮᱜᱼᱟ ᱥᱚᱢᱟᱡᱽ ᱠᱟᱛᱷᱟ᱾ ᱛᱮᱦᱮᱧ ᱥᱚᱨᱯᱚᱧᱪ ᱦᱩᱭ ᱠᱟᱛᱮ ᱥᱚᱢᱟᱡᱽ ᱠᱟᱛᱷᱟ ᱠᱤᱱ ᱪᱤᱱᱛᱟᱹᱭᱮᱫᱼᱟ᱾ ᱟᱨ ᱦᱚᱲ ᱠᱤᱱ ᱞᱟᱹᱭᱟ ᱠᱟᱱᱟ, "ᱤᱧ ᱫᱚ ᱢᱤᱫᱴᱤᱡ ᱯᱚᱧᱪᱟᱭᱮᱛ ᱨᱤᱱᱤᱡ ᱢᱟᱹᱡᱷᱤ ᱵᱟᱵᱟ ᱠᱟᱹᱱᱟᱹᱧ᱾" ᱫᱚ ᱪᱮᱫ ᱤᱧ ᱞᱟᱹᱭᱟ, ᱛᱟᱭᱱᱚᱢ ᱛᱮ ᱱᱟᱦᱟᱜ ᱱᱚᱣᱟ ᱠᱚ ᱵᱟᱵᱚᱫ ᱛᱮ ᱱᱟᱦᱟᱜ ᱵᱩᱫᱷᱤᱭᱟᱹ ᱢᱩᱨᱢᱩ ᱜᱚᱢᱠᱮ ᱛᱟᱹᱠᱤᱱ ᱪᱮᱫ ᱞᱮᱠᱟᱱ ᱦᱚᱲ ᱠᱟᱱᱟ ᱠᱤᱱ, ᱪᱮᱫ ᱞᱮᱠᱟᱱ ᱦᱚᱲ ᱵᱟᱝ ᱠᱟᱱᱟ ᱠᱤᱱ, ᱟᱹᱠᱤᱱᱟᱜ ᱪᱮᱫ ᱞᱮᱠᱟᱱ ᱵᱮᱠᱜᱨᱟᱣᱩᱱᱰ ᱛᱟᱹᱠᱤᱱ, ᱥᱟᱱᱟᱢᱟᱜ ᱤᱧ ᱢᱟᱫᱽᱫᱷᱚᱢ ᱛᱮᱫᱚ ᱵᱟᱝᱟ, ᱦᱚᱲᱟᱜ ᱢᱟᱫᱽᱫᱷᱚᱢ ᱛᱮ ᱱᱚᱣᱟ ᱫᱤᱥᱚᱢ ᱦᱚᱲ ᱴᱷᱮᱱ ᱱᱚᱣᱟ ᱠᱟᱛᱷᱟᱧ ᱪᱷᱟᱨᱟᱣ ᱯᱟᱥᱱᱟᱣᱟ᱾ ᱱᱚᱣᱟ ᱜᱮ ᱤᱧᱟᱹᱜ ᱨᱤᱠᱟᱹ᱾ ᱚᱠᱟ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ ᱠᱟᱱᱟ, ᱚᱠᱟ ᱮᱲᱮ ᱠᱟᱛᱷᱟ ᱠᱟᱱᱟ, ᱮᱲᱮ ᱠᱟᱛᱷᱟ ᱠᱟᱱᱟ᱾ ᱦᱟᱹᱛᱤ ᱛᱤᱥ ᱦᱚᱸ ᱦᱟᱴᱟᱜ ᱛᱮ ᱵᱟᱭ ᱫᱟᱯᱟᱞᱚᱜᱼᱟ᱾ ᱢᱟ ᱛᱚᱵᱮ ᱡᱚᱦᱟᱨ᱾ ᱡᱚᱦᱟᱨ᱾ ᱟᱨ ᱢᱩᱪᱟᱹᱫ ᱨᱮ ᱡᱟᱦᱟᱸ ᱠᱟᱛᱷᱟ ᱵᱚᱱ ᱟᱸᱡᱚᱢᱮᱫ ᱛᱟᱦᱮᱸᱱ, ᱥᱤᱫᱷᱟᱹ ᱵᱚᱱ ᱨᱚᱯᱚᱲ ᱠᱟᱱ ᱛᱟᱦᱮᱸᱱ ᱥᱩᱠᱨᱚᱛ ᱠᱩᱢᱟᱨ ᱜᱚᱢᱠᱮ, ᱢᱮᱱᱫᱚ ᱵᱤᱨ ᱵᱟᱦᱟ ᱞᱟᱭᱤᱵᱷ ᱨᱤᱱᱤᱡ ᱚᱱᱚᱨ ᱥᱟᱞᱟᱜ ᱵᱚᱱ ᱨᱚᱯᱚᱲ ᱠᱟᱱ ᱛᱟᱦᱮᱸᱱ᱾ ᱚᱸᱰᱮ ᱫᱚᱠᱚ ᱞᱟᱹᱭᱟ, ᱥᱟᱶᱛᱟ ᱨᱮ ᱛᱮᱦᱮᱧ ᱡᱟᱦᱟᱸ ᱛᱤᱱᱟᱹᱜ ᱜᱮ ᱢᱮᱱᱟᱜ ᱠᱚᱣᱟ, ᱛᱮᱦᱮᱧ ᱥᱟᱶᱛᱟ ᱵᱷᱟᱹᱞᱟᱹᱭ ᱧᱩᱛᱩᱢ ᱛᱮ ᱥᱟᱶᱛᱟ ᱛᱮᱦᱮᱧ ᱜᱟᱸᱰᱟᱨ ᱠᱚ ᱵᱮᱱᱟᱜ ᱠᱟᱱᱟ, ᱛᱮᱦᱮᱧ ᱯᱟᱹᱨᱥᱤ ᱞᱟᱦᱟ ᱧᱩᱛᱩᱢ ᱛᱮ ᱯᱟᱹᱨᱥᱤ ᱨᱮᱱ ᱜᱟᱸᱰᱟᱨ ᱠᱚ ᱵᱮᱱᱟᱜ ᱠᱟᱱᱟ᱾ ᱛᱮᱦᱮᱧ ᱟᱭᱢᱟ ᱫᱤᱱ ᱠᱷᱚᱱ ᱱᱚᱝᱠᱟᱱᱟᱜ ᱪᱤᱛᱟᱹᱨ ᱵᱚᱱ ᱧᱮᱞ ᱟᱠᱟᱫ, ᱵᱷᱚᱸᱡᱽ ᱫᱤᱥᱚᱢ ᱨᱮ ᱱᱚᱝᱠᱟᱱᱟᱜ ᱞᱮᱛᱟᱲ ᱦᱤᱡᱩᱜᱚᱜ ᱠᱟᱱᱟ᱾ ᱛᱮᱦᱮᱧ ᱟᱭᱢᱟ ᱡᱟᱭᱜᱟ ᱠᱷᱚᱱ ᱛᱮᱦᱮᱧ ᱧᱮᱞ ᱟᱠᱟᱫ ᱠᱚᱣᱟ ᱵᱚᱱ, ᱟᱹᱫᱤᱵᱟᱹᱥᱤ ᱜᱟᱛᱟᱠ ᱠᱷᱚᱱ, ᱢᱮᱱᱫᱚ ᱥᱟᱱᱛᱟᱲ ᱢᱤᱫᱴᱟᱝ ᱱᱚᱝᱠᱟᱱ ᱡᱟᱹᱛᱤ ᱠᱟᱱᱟ ᱪᱮ ᱛᱮᱦᱮᱧ ᱟᱹᱫᱤᱵᱟᱹᱥᱤ ᱜᱟᱛᱟᱠ ᱜᱮ ᱱᱚᱝᱠᱟᱱ ᱡᱟᱹᱛᱤ ᱠᱟᱱᱟ ᱡᱟᱦᱟᱸ ᱨᱮ ᱟᱠᱚᱣᱟᱜ ᱥᱟᱱᱟᱢ ᱞᱮᱠᱟᱱᱟᱜ ᱵᱷᱮᱜᱟᱨ ᱵᱷᱮᱜᱟᱨ ᱵᱮᱵᱚᱥᱛᱷᱟ ᱢᱮᱱᱟᱜ ᱟᱠᱟᱫᱟ᱾ ᱛᱮᱦᱮᱧ ᱱᱚᱣᱟ ᱵᱮᱵᱚᱥᱛᱷᱟ ᱛᱟᱞᱟ ᱠᱷᱚᱱ ᱛᱮᱦᱮᱧ ᱥᱟᱺᱜᱤᱧ ᱨᱮ ᱤᱫᱤ ᱠᱟᱛᱮ ᱛᱮᱦᱮᱧ ᱥᱚᱨᱯᱚᱧᱪ ᱪᱮ ᱡᱟᱦᱟᱸ ᱞᱮᱠᱟᱱᱟᱜ ᱯᱨᱚᱥᱟᱥᱚᱱᱤᱠ ᱚᱫᱷᱤᱠᱟᱨᱤ ᱵᱟᱝᱠᱷᱟᱱ ᱛᱮᱦᱮᱧ ᱡᱚᱱᱚᱯᱨᱚᱛᱤᱱᱤᱫᱷᱤ ᱨᱮᱱᱟᱜ ᱡᱟᱦᱟᱸ ᱞᱟᱭᱤᱱ ᱢᱮᱱᱟᱜᱼᱟ, ᱫᱷᱟᱯ ᱢᱮᱱᱟᱜᱼᱟ, ᱰᱟᱦᱟᱨ ᱢᱮᱱᱟᱜᱼᱟ, ᱱᱚᱣᱟ ᱰᱟᱦᱟᱨ ᱛᱮ ᱤᱫᱤ ᱠᱟᱛᱮ ᱛᱮᱦᱮᱧ ᱟᱹᱫᱤᱵᱟᱹᱥᱤ ᱪᱮᱫ ᱞᱮᱠᱟᱱ ᱰᱟᱦᱟᱨ ᱛᱮᱵᱚᱱ ᱰᱟᱦᱟᱨᱟᱜ ᱠᱟᱱᱟ, ᱱᱚᱣᱟ ᱠᱟᱛᱷᱟ ᱵᱚᱱ ᱟᱸᱡᱚᱢᱮᱫ ᱛᱟᱦᱮᱸᱱ᱾ ᱢᱤᱫ ᱵᱟᱨ ᱠᱟᱛᱷᱟ ᱥᱤᱫᱷᱟᱹ ᱵᱚᱱ ᱨᱚᱯᱚᱲ ᱠᱟᱱ ᱛᱟᱦᱮᱸᱱ, ᱡᱟᱦᱟᱸ ᱨᱮ ᱛᱮᱦᱮᱧ ᱢᱤᱫ ᱥᱚᱨᱯᱚᱧᱪᱟᱜ ᱢᱤᱫ ᱵᱷᱤᱰᱤᱭᱳ ᱡᱟᱦᱟᱸ ᱵᱷᱟᱭᱨᱟᱞᱚᱜ ᱠᱟᱱ ᱛᱟᱦᱮᱸᱫ ᱟᱨ ᱩᱱᱠᱤᱱ ᱡᱟᱦᱟᱸ ᱨᱤᱞᱤᱯ ᱨᱮ ᱡᱟᱦᱟᱸ ᱞᱮᱠᱟ ᱥᱚᱦᱟᱭᱚᱛᱟ ᱵᱟᱝᱠᱤᱱ ᱥᱮᱴᱮᱨ ᱟᱠᱟᱱ, ᱩᱱᱠᱤᱱ ᱛᱮᱦᱮᱧ ᱥᱤᱫᱷᱟᱹ ᱥᱩᱵᱨᱚᱛ ᱢᱩᱨᱢᱩ ᱜᱚᱢᱠᱮ ᱛᱤᱠᱤᱱᱟᱜ ᱮᱞᱤᱜᱮᱥᱚᱱ ᱢᱮᱱᱫᱚ FIR ᱥᱤᱫᱷᱟᱹ ᱠᱤᱱ ᱮᱢ ᱟᱠᱟᱫ ᱛᱟᱦᱮᱸᱱ, ᱡᱟᱦᱟᱸ ᱵᱚᱱ ᱧᱮᱞᱮᱫ ᱛᱟᱦᱮᱸᱱ ᱨᱟᱥᱜᱳᱵᱤᱱᱫᱚᱯᱩᱨ ᱛᱷᱟᱱᱟ ᱨᱮ᱾ ᱟᱨ ᱚᱱᱟ ᱡᱟᱦᱟᱸ ᱡᱷᱟᱹᱴᱤᱜᱚᱲᱟ GP ᱨᱮ ᱢᱤᱫ ᱥᱚᱨᱯᱚᱧᱪ ᱢᱮᱱᱟᱜ ᱠᱤᱱ ᱛᱟᱦᱮᱸᱱ, ᱢᱮᱱᱫᱚ ᱩᱱᱠᱤᱱ ᱥᱚᱨᱯᱚᱧᱪᱟᱜ ᱧᱩᱛᱩᱢ ᱫᱚ ᱛᱟᱦᱮᱸ ᱠᱟᱱᱟ ᱵᱩᱫᱷᱤᱭᱟᱹ ᱢᱩᱨᱢᱩ ᱛᱤᱠᱤᱱ᱾ ᱡᱟᱦᱟᱸ ᱵᱩᱫᱷᱤᱭᱟᱹ ᱢᱩᱨᱢᱩ ᱜᱚᱢᱠᱮ ᱛᱤᱠᱤᱱ ᱛᱟᱦᱮᱸ ᱠᱟᱱᱟ, ᱩᱱᱠᱤᱱ BSF ᱠᱤᱱ ᱛᱟᱦᱮᱸ ᱠᱟᱱᱟ᱾ ᱟᱨ ᱛᱮᱦᱮᱧ ᱩᱱᱠᱤᱱ ᱛᱤᱱᱟᱹᱜ ᱥᱟᱹᱨᱤ ᱠᱤᱱ ᱨᱚᱲ ᱠᱟᱱᱟ ᱟᱨ ᱛᱤᱱᱟᱹᱜ ᱮᱲᱮ ᱠᱤᱱ ᱨᱚᱲ ᱠᱟᱱᱟ, ᱥᱟᱱᱟᱢ ᱦᱚᱲ ᱵᱚᱱ ᱧᱮᱞᱮᱫᱼᱟ᱾ ᱥᱠᱨᱤᱱ ᱨᱮ ᱯᱩᱭᱞᱩ ᱛᱮ ᱡᱟᱦᱟᱸ ᱞᱮ ᱧᱮᱞᱮᱫ ᱛᱟᱦᱮᱸᱱ, ᱡᱟᱦᱟᱸ ᱞᱮᱠᱟ ᱦᱚᱲ ᱪᱮᱫ ᱠᱚ ᱞᱟᱹᱭᱮᱫᱼᱟ ᱟᱨ ᱟᱹᱠᱤᱱ ᱪᱮᱫ ᱠᱤᱱ ᱢᱮᱱᱮᱫᱼᱟ, ᱱᱚᱣᱟ ᱠᱚ ᱪᱮᱛᱟᱱ ᱨᱮ ᱯᱨᱚᱥᱟᱥᱚᱱᱤᱠ ᱚᱫᱷᱤᱠᱟᱨᱤ ᱟᱹᱰᱤ ᱠᱚᱨᱱᱚᱯᱟᱛ ᱫᱚᱨᱠᱟᱨᱚᱜ ᱠᱟᱱᱟ᱾ ᱟᱭᱢᱟ ᱜᱟᱶᱛᱟ ᱱᱟᱝ ᱥᱟᱱᱟᱢ ᱦᱚᱲ ᱵᱚᱱ ᱵᱟᱲᱟᱭ ᱟᱠᱟᱫ, ᱛᱮᱦᱮᱧ ᱵᱷᱚᱸᱡᱽ ᱫᱤᱥᱚᱢ ᱨᱮ ᱟᱭᱢᱟ ᱜᱟᱶᱛᱟ ᱢᱮᱱᱟᱜ ᱨᱮᱦᱚᱸ, ᱛᱮᱦᱮᱧ ᱥᱟᱱᱟᱢ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱡᱟᱦᱟᱸ ᱜᱮ ᱢᱮᱱᱟᱜ ᱵᱚᱱᱟ, ᱟᱹᱫᱤᱵᱟᱹᱥᱤ ᱡᱟᱦᱟᱸ ᱵᱮᱵᱚᱥᱛᱷᱟ ᱛᱮᱵᱚᱱ ᱛᱚᱞ ᱟᱠᱟᱱᱟ, ᱱᱩᱠᱩ ᱠᱚ ᱱᱤᱦᱟᱹᱛ ᱱᱚᱣᱟ ᱪᱮᱛᱟᱱ ᱨᱮ ᱢᱮᱫ ᱞᱩᱛᱩᱨ ᱞᱟᱹᱠᱛᱤ ᱢᱮᱱᱟᱜᱼᱟ᱾ ᱢᱟ ᱥᱟᱱᱟᱢ ᱦᱚᱲ ᱠᱚ ᱱᱚᱣᱟ ᱜᱟᱞᱚᱪ ᱪᱮᱛᱟᱱ ᱨᱮ ᱚᱠᱟ ᱞᱮᱠᱟᱱ ᱨᱟᱭ ᱛᱟᱦᱮᱱ ᱠᱟᱱᱟ, ᱟᱯᱟᱱ ᱟᱹᱯᱤᱱ ᱠᱚᱢᱮᱱᱴ ᱛᱟᱞᱟᱛᱮ ᱵᱟᱲᱟᱭ ᱦᱚᱪᱚ ᱞᱮ᱾ ᱢᱟ ᱥᱟᱱᱟᱢ ᱠᱚᱜᱮ ᱡᱚᱦᱟᱨ᱾